ᱵᱤᱫᱟᱹᱭ ᱵᱮᱲᱟ ᱨᱮ ᱱᱟᱥᱮᱱᱟᱜ ᱠᱚᱭᱚᱜ ᱧᱚᱜ ᱠᱟᱹᱧᱟ, ᱟᱫᱚ ᱟᱹᱰᱤ ᱫᱟᱭᱟ ᱜᱮ ᱧᱮᱞ ᱠᱟᱱᱟ᱾ ᱤᱭᱚ, ᱟᱞᱚ ᱥᱮᱢ ᱫᱩᱠᱩᱜᱼᱟ᱾ ᱠᱟᱨ ᱫᱚ ᱟᱞᱚᱢ ᱠᱤᱨᱤᱧᱟ, ᱛᱷᱟᱨ ᱠᱤᱨᱤᱧ ᱢᱮ᱾ ᱟᱭᱳ ᱡᱚᱫ ᱯᱷᱩᱨᱪᱟᱹᱧ ᱠᱟᱱᱟ ᱱᱤᱛᱚᱜ, ᱫᱚᱦᱚ ᱜᱤᱰᱤ ᱞᱮᱫᱟᱹᱧ ᱛᱟᱦᱮᱸᱫ ᱛᱟᱵᱚᱱ᱾ ᱜᱚᱞ ᱩᱛᱟᱹᱨ ᱢᱟᱹᱧ ᱱᱚᱣᱟ ᱵᱩᱴ ᱛᱮᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 6 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱟᱨ ᱴᱟᱭᱤᱢ ᱥᱟᱰᱮ ᱠᱟᱱᱟ 2ᱴᱟ 16, ᱢᱮᱱᱫᱚ ᱱᱟᱦᱟᱜ ᱛᱤᱠᱤᱱ ᱛᱟᱨᱟᱥᱤᱧ ᱜᱚᱫ ᱟᱠᱟᱱᱟ ᱛᱟᱵᱚᱱ᱾ ᱟᱨ ᱛᱮᱦᱮᱧᱟᱜ ᱵᱷᱤᱰᱤᱭᱳ ᱦᱚᱸ ᱱᱟᱦᱟᱜ ᱱᱮᱰᱮ ᱠᱷᱚᱱᱟᱜ ᱜᱮᱧ ᱮᱛᱚᱦᱚᱵ ᱩᱛᱟᱹᱨ ᱠᱮᱜᱼᱟ᱾ ᱟᱨ ᱥᱮᱛᱟᱜ ᱵᱮᱲᱟ ᱠᱷᱚᱱᱟᱜ ᱟᱹᱰᱤ ᱡᱷᱮᱸᱜᱟ ᱡᱷᱟᱴᱠᱟ ᱨᱤᱧ ᱛᱟᱦᱮᱸ ᱞᱮᱱᱟ ᱛᱟᱵᱚᱱ ᱛᱮᱦᱮᱧ ᱫᱚ, ᱚᱱᱟ ᱦᱤᱥᱟᱹᱵ ᱛᱮ ᱱᱟᱦᱟᱜ ᱱᱤᱛᱚᱜ ᱩᱛᱟᱹᱨ ᱵᱷᱤᱰᱤᱭᱳᱧ ᱵᱮᱱᱟᱣᱮᱜᱼᱟ᱾ ᱟᱨ ᱨᱤᱢᱤᱞ ᱠᱚᱢᱟ ᱛᱮᱦᱮᱧᱟᱜ ᱢᱳᱥᱚᱢ ᱯᱟᱜᱚ ᱠᱚᱢᱟ ᱨᱤᱢᱤᱞ ᱟᱠᱟᱫ ᱜᱮᱭᱟ ᱛᱟᱵᱚᱱ, ᱮᱱᱟᱝ ᱥᱮᱛᱟᱜ ᱵᱮᱲᱟ ᱫᱚ ᱫᱟᱜ ᱮ ᱧᱩᱨ ᱠᱮᱜᱼᱟ, ᱟᱫᱚ ᱱᱤᱛᱚᱜ ᱫᱚ ᱱᱟᱦᱟᱜ ᱛᱷᱤᱨ ᱧᱚᱜ ᱠᱟᱜᱼᱟᱭ᱾ ᱟᱨ ᱮᱠᱞᱟ ᱦᱚᱲ ᱛᱟᱵᱚᱱ, ᱚᱲᱟᱜ ᱨᱮᱦᱚᱸ ᱵᱟᱢ ᱠᱟᱹᱢᱤ ᱛᱮᱦᱚᱸ ᱟᱹᱰᱤ ᱢᱩᱥᱠᱤᱞ ᱜᱮ᱾ ᱟᱨ ᱵᱟᱵᱟ ᱦᱚᱸ ᱠᱟᱹᱢᱤ ᱵᱟᱲᱟ ᱠᱚᱨᱮ ᱜᱮ ᱢᱮᱱᱟᱭᱟ᱾ ᱪᱮᱫ ᱪᱚ ᱱᱟᱦᱟᱜ ᱵᱮᱱᱟᱣᱮᱫᱼᱟ ᱱᱚᱰᱮ? ᱪᱮᱫ ᱵᱟ ᱵᱮᱱᱟᱣᱮᱫᱼᱟ? ᱱᱚᱣᱟ ᱟᱱᱟᱴ ᱞᱩᱜᱽᱲᱤ ᱤᱭᱟᱹ ᱞᱟᱹᱜᱤᱫ, ᱫᱚᱦᱚ ᱞᱟᱹᱜᱤᱫ᱾ ᱚ ᱦᱚᱸ᱾ ᱦᱳᱭ, ᱫᱚᱦᱚ ᱵᱟᱲᱟ ᱟᱫᱚ ᱱᱚᱰᱮ ᱟᱱᱟᱴ ᱚᱫᱟ ᱠᱚ᱾ ᱚᱫᱟ ᱡᱤᱱᱤᱥ ᱠᱚ ᱵᱟᱝ᱾ ᱟᱨ ᱱᱚᱝᱠᱟ ᱫᱟᱜ ᱡᱟᱹᱯᱩᱫ ᱫᱚ ᱛᱟᱵᱚᱱ, ᱟᱨ ᱱᱚᱣᱟ ᱟᱱᱟᱠ ᱨᱮᱦᱚᱸ ᱪᱮᱫ ᱮᱢ ᱤᱭᱟᱹ ᱛᱟᱥᱮᱭᱟᱢ, ᱥᱮᱨᱢᱟ ᱡᱟᱹᱲᱤ ᱫᱟᱜ ᱮ ᱧᱩᱨ ᱠᱷᱟᱱ, ᱮᱱᱠᱷᱟᱱ ᱮᱸᱰᱮ ᱠᱷᱟᱱ ᱫᱚ ᱪᱮᱨᱦᱟ ᱧᱚᱜᱚᱜᱼᱟ ᱞᱩᱜᱽᱲᱤ ᱛᱟᱥᱮ ᱠᱚ, ᱵᱟᱪᱮ ᱵᱟᱝ? ᱦᱳᱭ, ᱦᱳᱭ᱾ ᱚ, ᱯᱩᱨᱟᱹ ᱢᱟᱫ ᱤᱭᱟᱹ ᱰᱟᱝ ᱛᱮ ᱩᱛᱟᱹᱨᱮᱢ ᱵᱮᱱᱟᱣᱮᱫᱼᱟ? ᱦᱳᱭ, ᱱᱚᱣᱟ ᱵᱤᱞᱤ ᱢᱟᱫ ᱠᱟᱱᱟ᱾ ᱵᱤᱞᱤ ᱢᱟᱫ? ᱦᱳᱭ᱾ ᱚ ᱦᱚᱸ᱾ ᱟᱨ ᱫᱟᱠᱟ ᱫᱚᱵᱚᱱ ᱡᱚᱢ ᱠᱟᱜᱼᱟ? ᱦᱳᱭ, ᱡᱚᱢ ᱦᱩᱭ ᱟᱠᱟᱱᱟ᱾ ᱯᱩᱨᱟᱹ ᱠᱮᱴᱮᱡ? ᱦᱚᱸ᱾ ᱟᱪᱪᱷᱟ᱾ ᱟᱨ ᱥᱮᱛᱟᱜ ᱠᱷᱚᱱᱟᱜ ᱤᱧ ᱫᱚ ᱫᱟᱠᱟ ᱫᱚ ᱵᱟᱹᱧ ᱡᱚᱢ ᱟᱠᱟᱫᱼᱟ, ᱱᱟᱥᱛᱟ ᱜᱤᱧ ᱡᱚᱢ ᱧᱚᱜ ᱟᱠᱟᱫ ᱛᱟᱵᱚᱱ᱾ ᱟᱨ ᱱᱤᱛᱚᱜ ᱫᱚ ᱱᱟᱦᱟᱜ ᱫᱟᱠᱟᱧ ᱡᱚᱢ ᱩᱛᱟᱹᱨᱟ᱾ ᱟᱨ ᱟᱭᱳ ᱦᱚᱸᱧ ᱞᱩ ᱚᱪᱚ ᱩᱛᱟᱹᱨᱮ ᱠᱟᱱᱟ, ᱵᱷᱤᱛᱟᱹᱨ ᱨᱮ ᱴᱷᱤᱝ ᱴᱷᱚᱝ ᱥᱟᱰᱮ ᱠᱟᱱᱟ ᱯᱟᱞᱮᱱ᱾ ᱮᱭᱳ, ᱫᱟᱠᱟᱢ ᱞᱩ ᱩᱛᱟᱹᱨᱤᱧ ᱠᱟᱱᱟ ᱪᱮ? ᱦᱳᱭ ᱫᱟ, ᱞᱩ ᱩᱛᱟᱹᱨᱤᱧ ᱢᱮ᱾ ᱟᱨ ᱤᱧᱟᱹᱜ ᱴᱷᱟᱹᱣᱠᱟᱹ ᱟᱠᱟᱱ ᱡᱟᱭᱜᱟ ᱫᱚ ᱱᱟᱦᱟᱜ ᱱᱮᱰᱮ ᱜᱮ ᱛᱟᱵᱚᱱ, ᱱᱮᱰᱮ ᱜᱮ ᱱᱟᱦᱟᱜ ᱤᱧ ᱡᱚᱢᱟ ᱤᱧ ᱫᱚ ᱫᱟᱠᱟ ᱫᱚ, ᱤᱭᱟᱹ ᱫᱚ ᱱᱟᱦᱟᱜ ᱵᱟᱹᱥᱭᱟᱹᱢ ᱫᱟᱠᱟ ᱫᱚ᱾ ᱟᱨ ᱟᱹᱭᱩᱵ ᱫᱟᱠᱟ ᱫᱚ ᱱᱟᱦᱟᱜ ᱚᱲᱟᱜ ᱵᱷᱤᱛᱟᱹᱨ ᱨᱤᱧ ᱡᱚᱢᱟ ᱛᱟᱵᱚᱱ᱾ ᱱᱚᱰᱮ ᱢᱟᱹᱱ ᱢᱟᱹᱪᱤ ᱪᱮᱭᱟᱨ ᱠᱚᱭ ᱵᱤᱞ ᱩᱛᱟᱹᱨ ᱠᱟᱫᱤᱧᱟ ᱟᱭᱳ᱾ ᱟᱨ ᱟᱭᱳ ᱦᱚᱸ ᱫᱟᱠᱟᱭ ᱞᱩ ᱩᱛᱟᱹᱨ ᱠᱟᱫ ᱛᱤᱧᱟ ᱛᱟᱵᱚᱱ᱾ ᱟᱨ ᱱᱚᱣᱟ ᱫᱚ ᱱᱟᱦᱟᱜ ᱵᱟᱥᱠᱮ ᱢᱟᱹᱰᱤ ᱫᱟᱠᱟ ᱠᱟᱱᱟ᱾ ᱟᱨ ᱱᱚᱣᱟ ᱫᱚ ᱛᱟᱵᱚᱱ ᱜᱚᱝᱜᱷᱟ ᱩᱛᱩ᱾ ᱟᱨ ᱱᱮᱛᱟᱨ ᱟᱥᱟᱲ ᱫᱤᱱ ᱫᱚ ᱟᱹᱰᱤ ᱠᱮᱴᱮᱡ ᱜᱚᱝᱜᱷᱟ ᱠᱚ ᱧᱟᱢᱚᱜᱼᱟ᱾ ᱟᱫᱚ ᱜᱚᱝᱜᱷᱟ ᱜᱮ ᱱᱟᱦᱟᱜ ᱦᱟᱞᱟᱝ ᱠᱟᱛᱮᱫ ᱜᱚᱝᱜᱷᱟ ᱱᱟᱦᱟᱜ ᱞᱮ ᱩᱛᱩ ᱟᱠᱟᱫ ᱠᱚᱣᱟ᱾ ᱱᱚᱣᱟ ᱫᱚ ᱜᱚᱝᱜᱷᱟ ᱩᱛᱩ ᱠᱟᱱᱟ ᱛᱟᱵᱚᱱ᱾ ᱜᱚᱝᱜᱷᱟ ᱟᱨ ᱪᱮᱫ ᱭᱳ? ᱤᱭᱟᱹ ᱪᱮ ᱟᱢᱲᱟ ᱪᱮᱢ ᱩᱛᱩ ᱟᱠᱟᱫᱼᱟ? ᱜᱚᱝᱜᱷᱟ ᱟᱨ ᱟᱢᱲᱟ ᱩᱛᱩ ᱛᱟᱵᱚᱱ ᱟᱹᱰᱤ ᱥᱤᱵᱤᱞ ᱜᱮ, ᱞᱮᱲᱮᱢ ᱞᱮᱲᱮᱢ᱾ ᱡᱚᱢ ᱟᱠᱟᱫ ᱪᱮ ᱯᱮ ᱵᱟᱝᱟ ᱛᱟᱵᱚᱱ, ᱠᱚᱢᱮᱱᱴ ᱢᱟᱫᱽᱫᱷᱚᱢ ᱛᱮ ᱱᱟᱦᱟᱜ ᱤᱧ ᱦᱚᱸᱯᱮ ᱵᱟᱲᱟᱭ ᱧᱚᱜ ᱦᱚᱪᱚᱧᱟ᱾ ᱟᱨ ᱢᱟᱲᱟᱝ ᱠᱚᱫᱚ ᱟᱹᱰᱤ ᱫᱤᱱ ᱡᱚᱢ ᱵᱟᱲᱟ ᱟᱠᱟᱫᱼᱟ, ᱟᱫᱚ ᱟᱹᱰᱤ ᱫᱤᱱ ᱯᱚᱨ ᱱᱟᱦᱟᱜ ᱟᱨᱦᱚᱸ ᱛᱮᱦᱮᱧ ᱩᱛᱟᱹᱨᱤᱧ ᱡᱚᱢᱮᱫᱼᱟ ᱛᱟᱵᱚᱱ ᱱᱚᱣᱟ ᱜᱚᱝᱜᱷᱟ ᱟᱨ ᱟᱢᱲᱟ ᱩᱛᱩ ᱱᱟᱦᱟᱜ᱾ ᱟᱨ ᱱᱚᱣᱟ ᱫᱚ ᱦᱩᱭᱩᱜ ᱠᱟᱱᱟ ᱠᱚᱬᱵᱚ ᱟᱲᱟᱜ ᱟᱨ ᱵᱤᱞᱟᱹᱛᱤ᱾ ᱠᱚᱬᱵᱚ ᱟᱲᱟᱜ ᱪᱮ? ᱱᱚᱣᱟ ᱫᱚ ᱱᱟᱦᱟᱜ ᱠᱚᱬᱵᱚ ᱟᱲᱟᱜ ᱟᱨ ᱵᱤᱞᱟᱹᱛᱤ, ᱟᱨ ᱱᱚᱣᱟ ᱫᱚ ᱱᱟᱦᱟᱜ ᱥᱤᱢ ᱵᱤᱞᱤ, ᱯᱮᱸᱭᱟᱡᱽ, ᱢᱟᱹᱨᱤᱪ ᱟᱨ ᱵᱩᱞᱩᱝ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ, ᱱᱚᱣᱟ ᱫᱚ ᱢᱟᱡᱟᱱ ᱫᱟᱠᱟ ᱜᱤᱧ ᱢᱮᱱᱟ, ᱵᱟᱹᱥᱭᱟᱹᱢ ᱫᱟᱠᱟ ᱫᱚ ᱵᱟᱝ ᱛᱟᱵᱚᱱ, ᱢᱟᱡᱟᱱ ᱴᱟᱭᱤᱢ ᱤᱧ ᱡᱚᱢᱮᱫᱼᱟ, ᱚᱱᱟ ᱢᱟᱡᱟᱱ ᱫᱟᱠᱟ ᱜᱮ ᱱᱟᱦᱟᱜ᱾ ᱟᱫᱚ ᱱᱚᱜᱼᱚ ᱱᱚᱝᱠᱟ ᱛᱟᱵᱚᱱ ᱛᱮᱦᱮᱧᱟᱜ ᱟᱭᱴᱮᱢ ᱦᱚᱸ ᱟᱹᱰᱤ ᱥᱤᱵᱤᱞ ᱜᱮ, ᱞᱮᱞᱮᱢ ᱞᱮᱞᱮᱢ᱾ ᱟᱨ ᱟᱭᱳ ᱛᱟᱠᱚ ᱠᱚᱫᱚ ᱡᱚᱛᱚ ᱠᱚ ᱡᱚᱢ ᱟᱠᱟᱜᱼᱟ᱾ ᱟᱨ ᱡᱩᱴᱤᱡ ᱠᱚ ᱱᱟᱦᱟᱜ ᱤᱧ ᱫᱚᱨᱠᱟᱨᱚᱜ ᱠᱷᱟᱱ ᱱᱟᱦᱟᱜ ᱟᱹᱰᱤ ᱞᱚᱜᱚᱱᱤᱧ ᱦᱚᱦᱚ ᱜᱚᱫ ᱟᱢᱟ, ᱥᱩᱨ ᱫᱷᱟᱨᱟ ᱨᱮᱜᱮ ᱛᱟᱦᱮᱱ ᱢᱮ, ᱦᱳᱭ ᱪᱮ? ᱦᱳᱭ, ᱵᱟᱠᱷᱟᱱ ᱥᱟᱺᱜᱤᱧ ᱫᱷᱟᱨᱟ ᱨᱮᱢ ᱛᱟᱦᱮᱱ ᱠᱷᱟᱱ ᱵᱟᱢ ᱟᱸᱡᱚᱢ ᱠᱷᱟᱱ ᱱᱟᱦᱟᱜ᱾ ᱟᱨ ᱫᱟᱠᱟ ᱠᱚ ᱡᱚᱢ ᱵᱟᱲᱟ ᱩᱴᱷᱟᱹᱣ ᱠᱟᱛᱮᱫ ᱱᱟᱥᱮᱱᱟᱜ ᱫᱩᱲᱩᱵ ᱡᱤᱨᱟᱹᱣ ᱦᱩᱭ ᱞᱮᱱᱟ᱾ ᱟᱫᱚ ᱴᱟᱭᱤᱢ ᱥᱟᱰᱮ ᱜᱚᱫ ᱮᱱᱟ 3:17 ᱛᱟᱵᱚᱱ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱫᱤᱥᱚᱢ ᱥᱮᱱ ᱦᱩᱭᱩᱜᱼᱟ, ᱢᱮᱱᱫᱚ ᱱᱟᱦᱟᱜ ᱳᱰᱤᱥᱟ ᱫᱤᱥᱚᱢ ᱠᱷᱚᱱᱟᱜ, ᱢᱟᱱᱮ ᱳᱰᱤᱥᱟ ᱫᱤᱥᱚᱢ ᱵᱟᱨᱦᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱪᱮᱫ ᱡᱟᱭᱜᱟ ᱱᱟᱦᱟᱜ ᱤᱧ ᱥᱮᱱᱚᱜᱼᱟ, ᱚᱱᱟ ᱢᱟ ᱱᱟᱦᱟᱜ ᱯᱮ ᱴᱷᱤᱠᱟᱹᱭᱮᱫ ᱜᱮᱭᱟ ᱛᱟᱵᱚᱱ, ᱞᱟᱹᱭ ᱦᱚᱸ ᱵᱟᱝ ᱯᱟᱲᱟᱜᱼᱟ᱾ ᱛᱚ ᱛᱮᱦᱮᱧᱟᱜ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱵᱷᱤᱰᱤᱭᱳ ᱱᱟᱦᱟᱜ ᱦᱩᱭᱩᱜᱼᱟ ᱛᱟᱵᱚᱱ᱾ ᱟᱫᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱵᱟᱵᱟ ᱟᱨ ᱟᱭᱳ ᱛᱟᱹᱠᱤᱱ ᱵᱟᱹᱧ ᱞᱟᱹᱭ ᱟᱠᱟᱫ ᱠᱤᱱᱟ᱾ ᱟᱫᱚ ᱛᱮᱦᱮᱧ ᱤᱧ ᱞᱟᱹᱭ ᱟᱹᱠᱤᱱ ᱠᱷᱟᱱ ᱱᱟᱦᱟᱜ ᱟᱹᱰᱤ ᱥᱚᱠᱛᱚ ᱱᱟᱦᱟᱜ ᱠᱤᱱ ᱫᱩᱠᱩᱜᱼᱟ᱾ ᱟᱫᱚ ᱵᱷᱤᱰᱤᱭᱳᱧ ᱵᱮᱱᱟᱣᱮᱫ ᱛᱩᱞᱩᱡ ᱮᱱᱛᱮ ᱨᱮ ᱟᱭᱳ ᱢᱮᱱᱟᱭᱟ ᱪᱟᱹᱲᱤ ᱥᱮᱫ ᱨᱮ, ᱟᱫᱚ ᱟᱸᱡᱚᱢ ᱠᱮᱫ ᱜᱮ ᱪᱚᱝ ᱮᱱᱛᱮ᱾ ᱟᱸᱡᱚᱢ ᱠᱮᱜᱼᱟᱢ? ᱵᱟᱝ, ᱟᱹᱣᱨᱤᱧ ᱟᱸᱡᱚᱢᱟ᱾ ᱚ ᱦᱚᱸ᱾ ᱟᱫᱚ ᱛᱮᱦᱮᱧ ᱠᱷᱚᱱᱟᱜ ᱫᱚ ᱱᱟᱦᱟᱜ ᱠᱤᱪᱷᱩ ᱫᱤᱱ ᱞᱟᱹᱜᱤᱫ ᱛᱮ ᱚᱲᱟᱜ ᱫᱚ ᱱᱟᱦᱟᱜ ᱤᱧ ᱵᱟᱹᱜᱤᱭᱟᱜᱼᱟ᱾ ᱤᱥ, ᱛᱤᱱᱟᱹᱜ ᱫᱤᱱᱮᱢ ᱵᱟᱹᱜᱤᱭᱟᱜᱼᱟ? ᱦᱮᱸ? ᱛᱤᱱᱟᱹᱜ ᱫᱤᱱᱮᱢ ᱵᱟᱹᱜᱤᱭᱟᱜᱼᱟ? ᱵᱟᱹᱜᱤ ᱧᱚᱜᱟᱜ ᱟᱹᱧ ᱠᱤᱪᱷᱩ ᱫᱤᱱ ᱞᱟᱹᱜᱤᱫ ᱛᱮ, ᱟᱨᱦᱚᱸ ᱱᱟᱦᱟᱜ ᱤᱧ ᱦᱮᱡ ᱨᱩᱣᱟᱹᱲᱚᱜᱼᱟ᱾ ᱦᱳᱭ ᱛᱚᱵᱮ᱾ ᱦᱳᱭ᱾ ᱟᱨ ᱪᱮᱫ ᱞᱟᱹᱠᱛᱤ, ᱟᱨ ᱪᱮᱫ ᱞᱟᱹᱠᱛᱤ ᱨᱮ ᱱᱟᱦᱟᱜ ᱤᱧ ᱵᱟᱹᱜᱤᱭᱟᱜ ᱠᱟᱱᱟ? ᱟᱨ ᱤᱧᱟᱹᱜ ᱠᱟᱹᱢᱤ ᱢᱟ ᱱᱟᱦᱟᱜ ᱯᱮ ᱵᱟᱲᱟᱭ ᱜᱮᱭᱟ, ᱪᱮᱫ ᱠᱷᱟᱹᱛᱤᱨ ᱚᱲᱟᱜ ᱢᱟᱱᱮᱧ ᱵᱟᱹᱜᱤᱭᱟᱜᱼᱟ ᱢᱟᱲᱟᱝ ᱠᱚᱦᱚᱸ᱾ ᱟᱫᱚ ᱞᱟᱹᱭ ᱩᱛᱟᱹᱨ ᱪᱮ ᱪᱮᱫ ᱞᱮᱠᱟ? ᱞᱟᱹᱭᱟᱹᱧ ᱢᱮ ᱛᱚ, ᱵᱟᱝ ᱞᱟᱹᱭ ᱛᱮ ᱪᱤᱠᱟᱹ ᱴᱷᱤᱠᱟᱹᱭᱟ? ᱦᱳᱭ, ᱟᱫᱚ ᱥᱮᱱᱚᱜᱼᱟ ᱱᱟᱦᱟᱜ ᱤᱧ ᱵᱚᱞ ᱤᱭᱟᱹ ᱜᱮ ᱱᱟᱦᱟᱜ, ᱞᱤᱜᱽ ᱠᱷᱮᱞ ᱫᱚ ᱱᱟᱦᱟᱜ ᱵᱟᱝᱟ, ᱞᱤᱜᱽ ᱨᱮ ᱱᱟᱦᱟᱜ ᱡᱟᱦᱟᱸ ᱤᱧ ᱥᱟᱭᱤᱱ ᱟᱠᱟᱫ ᱟᱹᱧ ᱪᱮ, ᱮᱱᱠᱷᱟᱱ ᱱᱟᱦᱟᱜ ᱚᱱᱟ ᱠᱷᱟᱹᱛᱤᱨ ᱛᱮ ᱱᱟᱦᱟᱜ ᱚᱸᱰᱮ ᱡᱟᱦᱟᱸ ᱨᱤᱧ ᱥᱟᱭᱤᱱ ᱟᱠᱟᱫ ᱱᱟᱦᱟᱜ, ᱟᱫᱚ ᱚᱸᱰᱮᱧ ᱥᱮᱱᱚᱜᱼᱟ᱾ ᱟᱫᱚ ᱠᱷᱮᱞ ᱫᱚ ᱱᱟᱦᱟᱜ ᱵᱟᱹᱧ ᱠᱷᱮᱞᱟ ᱱᱤᱛᱚᱜ ᱫᱚ ᱩᱱᱟᱹᱜ ᱞᱚᱜᱚᱱ ᱫᱚ᱾ ᱠᱤᱪᱷᱩ ᱱᱟᱦᱟᱜ ᱨᱤᱠᱚᱵᱷᱟᱨᱤ ᱵᱟᱲᱟ ᱠᱟᱛᱮᱫ, ᱟᱫᱚ ᱚᱸᱰᱮ ᱵᱚᱥ ᱠᱚ ᱯᱷᱳᱱ ᱞᱟᱜᱼᱟᱭ ᱛᱟᱦᱮᱸᱫ, ᱟᱫᱚ ᱢᱮᱱᱮᱫᱼᱟᱭ, "ᱦᱤᱡᱩᱜ ᱢᱮᱜᱮ ᱱᱤᱦᱟᱹᱛᱤ, ᱵᱟᱢ ᱠᱷᱮᱞ ᱨᱮᱦᱚᱸ ᱴᱤᱢ ᱨᱮ ᱠᱟᱹᱴᱤᱡ ᱥᱮᱞᱮᱫ ᱛᱟᱦᱮᱸ ᱧᱚᱜ ᱠᱚᱜ ᱢᱮ, ᱠᱚᱲᱟ ᱠᱚᱣᱟᱜ ᱫᱤᱞ ᱫᱟᱲᱮ ᱠᱟᱹᱴᱤᱡ ᱰᱷᱮᱨ ᱧᱚᱜᱚᱜᱼᱟ᱾" ᱚᱱᱟ ᱦᱤᱥᱟᱹᱵ ᱛᱮ ᱱᱟᱦᱟᱜ ᱤᱧ ᱥᱮᱱᱚᱜ ᱠᱟᱱᱟ᱾ ᱟᱨ ᱚᱸᱰᱮ ᱥᱟᱭᱤᱱ ᱠᱟᱛᱮᱫ ᱵᱟᱢ ᱥᱮᱱᱚᱜᱼᱟ, ᱵᱟᱭ ᱪᱮᱦᱨᱟᱜᱼᱟ᱾ ᱟᱫᱚ ᱢᱟᱲᱟᱝ ᱫᱚ ᱱᱟᱦᱟᱜ ᱵᱟᱡᱟᱣ ᱞᱮᱱᱟᱹᱧ ᱪᱮ, ᱟᱨ ᱩᱱᱟᱹᱜ ᱯᱨᱮᱠᱴᱤᱥ ᱦᱚᱸ ᱵᱟᱹᱧ ᱮᱦᱚᱵ ᱞᱮᱫᱼᱟ, ᱚᱱᱟ ᱦᱤᱥᱟᱹᱵ ᱛᱮ ᱱᱟᱦᱟᱜ ᱢᱟᱲᱟᱝ ᱫᱚ ᱵᱟᱹᱧ ᱥᱮᱱ ᱟᱠᱟᱱᱟ ᱛᱟᱦᱮᱸᱫ᱾ ᱟᱫᱚ ᱛᱮᱦᱮᱧ ᱫᱚ ᱯᱨᱮᱠᱴᱤᱥ ᱠᱚ ᱱᱟᱦᱟᱜ ᱤᱧ ᱮᱦᱚᱵ ᱠᱮᱫᱼᱟ ᱪᱮ, ᱟᱫᱚ ᱚᱸᱰᱮ ᱥᱮᱱ ᱠᱟᱛᱮᱫ ᱱᱟᱦᱟᱜ ᱠᱚᱲᱟ ᱠᱚ ᱥᱟᱞᱟᱜ ᱤᱧ ᱯᱨᱮᱠᱴᱤᱥᱟ ᱭᱳ᱾ ᱟᱨ ᱯᱨᱮᱠᱴᱤᱥ ᱵᱟᱲᱟ ᱧᱚᱜᱟᱹᱧ, ᱟᱫᱚ ᱩᱱᱟᱹᱜ ᱞᱚᱜᱚᱱ ᱫᱚ ᱱᱟᱦᱟᱜ ᱵᱟᱹᱧ ᱠᱷᱮᱞᱟ᱾ ᱟᱫᱚ ᱫᱟᱹᱲ ᱵᱟᱲᱟ ᱜᱮ, ᱦᱚᱲᱢᱚ ᱨᱤᱠᱚᱵᱷᱟᱨᱤ ᱵᱟᱲᱟ ᱞᱟᱹᱜᱤᱫ ᱜᱮ ᱱᱟᱦᱟᱜ ᱚᱸᱰᱮ ᱯᱨᱮᱠᱴᱤᱥ ᱦᱩᱭᱩᱜᱼᱟ ᱠᱚᱲᱟ ᱠᱚ ᱥᱟᱞᱟᱜ ᱠᱚ, ᱮᱱᱠᱷᱟᱱ ᱤᱱᱴᱟᱨᱮᱥᱴ ᱠᱟᱹᱴᱤᱡ ᱛᱟᱦᱮᱸ ᱧᱚᱜᱚᱜ ᱜᱮᱭᱟ, ᱫᱤᱞ ᱫᱟᱲᱮ ᱵᱩᱡᱷᱟᱹᱣ ᱧᱚᱜᱚᱜ ᱜᱮᱭᱟ᱾ ᱛᱚ ᱴᱷᱤᱠ ᱜᱮᱭᱟ ᱛᱚᱵᱮ᱾ ᱢᱮᱱᱟ ᱠᱚᱫᱚ ᱟᱞᱚᱢ ᱜᱚᱥᱚ ᱢᱚᱥᱚ ᱜᱚᱫᱟ, ᱟᱹᱰᱤ ᱞᱚᱜᱚᱱᱮᱢ ᱜᱚᱥᱚ ᱢᱚᱥᱚ ᱜᱚᱫᱚ᱾ ᱟᱨ ᱡᱟᱦᱟᱸ ᱥᱮᱫ ᱜᱤᱧ ᱥᱮᱱᱚᱜ, ᱟᱭᱳ ᱠᱟᱹᱴᱤᱡ ᱱᱟᱥᱮᱱᱟᱜ ᱫᱩᱠ ᱜᱚᱫᱚᱜᱼᱟ ᱛᱟᱵᱚᱱ᱾ ᱟᱨ ᱪᱮᱫ ᱮᱢ ᱢᱮᱱᱟ, ᱡᱟᱱᱟᱢ ᱟᱭᱳ ᱢᱟ ᱤᱱᱟᱹᱜ ᱢᱟ ᱦᱚᱯᱚᱱ ᱞᱟᱹᱜᱤᱫ ᱛᱮᱢᱟ ᱤᱱᱟᱹᱜ ᱢᱟ ᱱᱟᱥᱮᱱᱟᱜ ᱠᱚ ᱫᱩᱠᱩᱜ ᱜᱮᱭᱟ᱾ ᱟᱫᱚ ᱴᱷᱤᱠ ᱜᱮᱭᱟ, ᱪᱤᱠᱟᱹᱭᱟᱢ, ᱚᱲᱟᱜ ᱫᱩᱣᱟᱹᱨ ᱦᱚᱸ ᱵᱟᱹᱜᱤ ᱦᱩᱭᱩᱜ ᱜᱮᱭᱟ, ᱵᱟᱢ ᱥᱮᱱᱚᱜ ᱛᱮᱦᱚᱸ ᱵᱟᱭ ᱜᱟᱱᱚᱜᱼᱟ ᱡᱟᱦᱟᱱᱟᱜ ᱪᱤᱠᱟᱹ ᱞᱟᱹᱜᱤᱫ ᱛᱮ᱾ ᱟᱫᱚ ᱱᱟᱦᱟᱜ ᱱᱤᱛᱚᱜ ᱤᱧ ᱚᱰᱚᱠ ᱩᱛᱟᱹᱨᱚᱜᱼᱟ᱾ ᱟᱫᱚ ᱥᱟᱹᱨᱤ ᱠᱟᱛᱷᱟᱧ ᱞᱟᱹᱭᱮᱜᱼᱟ, ᱛᱮᱦᱮᱧ ᱦᱚᱸ ᱮᱱᱟᱝ ᱥᱮᱛᱟᱜ ᱵᱮᱲᱟ ᱫᱚ ᱫᱟᱜ ᱜᱮᱭᱟ, ᱚᱱᱟ ᱦᱚᱸ ᱵᱟᱹᱧ ᱯᱨᱮᱠᱴᱤᱥ ᱟᱠᱟᱫᱼᱟ᱾ ᱟᱫᱚ ᱮᱭᱥᱮ ᱜᱮ ᱱᱟᱦᱟᱜ ᱥᱴᱤᱪᱤᱝ ᱵᱟᱲᱟ ᱜᱮ ᱦᱚᱞᱟ ᱡᱟᱦᱟᱸ ᱞᱮᱠᱟᱧ ᱠᱚᱨᱟᱣ ᱵᱟᱲᱟ ᱠᱮᱜᱼᱟ, ᱛᱮᱦᱮᱧ ᱦᱚᱸ ᱚᱱᱠᱟ ᱜᱮ ᱱᱟᱥᱮ ᱱᱚᱨᱢᱟᱞ ᱫᱷᱟᱨᱟ ᱥᱴᱤᱪᱤᱝ ᱠᱚ ᱠᱚᱨᱟᱣ ᱵᱟᱲᱟ ᱧᱚᱜ ᱦᱩᱭᱱᱟ᱾ ᱟᱨ ᱥᱮᱛᱟᱜ ᱵᱮᱲᱟᱭ ᱫᱟᱜ ᱠᱮᱜᱼᱟ ᱛᱮ, ᱮᱱᱠᱷᱟᱱ ᱯᱟᱠᱟᱯᱟᱠᱤ 10-11 ᱵᱟᱡᱮ ᱥᱮᱫ ᱠᱷᱚᱱᱟᱜ ᱛᱷᱤᱨ ᱟᱠᱟᱫ ᱱᱟᱦᱟᱜ ᱫᱟᱜ᱾ ᱟᱫᱚ ᱨᱤᱢᱤᱞ ᱫᱚ ᱨᱤᱢᱤᱞ ᱟᱠᱟᱫ ᱜᱮᱭᱟ᱾ ᱥᱤᱥᱤᱨ ᱫᱟᱜ ᱞᱮᱠᱟ ᱫᱚ ᱢᱤᱢᱤᱫ ᱫᱷᱟᱣ ᱚᱠᱟ ᱡᱚᱠᱷᱚᱱ ᱪᱚᱝ ᱧᱩᱨ ᱜᱚᱫᱚᱜ ᱜᱮᱭᱟ᱾ ᱟᱫᱚ ᱚᱱᱮ ᱚᱱᱠᱟ ᱱᱟᱦᱟᱜ ᱥᱴᱤᱪᱤᱝ ᱠᱚᱨᱟᱣ ᱵᱟᱲᱟ ᱠᱟᱛᱮᱫ ᱛᱮᱦᱮᱧ ᱫᱤᱱ ᱵᱮᱲᱟ ᱦᱚᱸ ᱟᱹᱰᱤ ᱡᱷᱮᱸᱜᱟ ᱡᱷᱟᱢᱞᱟ ᱨᱤᱧ ᱛᱟᱦᱮᱸ ᱧᱚᱜ ᱞᱮᱱᱟ ᱛᱟᱦᱮᱸᱫ, ᱛᱮᱦᱮᱧ ᱨᱩᱣᱟᱹᱲ ᱠᱷᱟᱹᱛᱤᱨ ᱛᱮ ᱱᱟᱦᱟᱜ᱾ ᱢᱮᱱᱫᱚ ᱱᱟᱦᱟᱜ ᱚᱠᱟᱧ ᱥᱮᱱᱚᱜ ᱠᱟᱱᱟ ᱯᱮ ᱴᱷᱤᱠᱟᱹ ᱫᱟᱲᱮᱭᱟᱜ ᱠᱟᱱ ᱜᱮᱭᱟ, ᱢᱮᱱᱫᱚ ᱱᱟᱦᱟᱜ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ ᱛᱟᱵᱚᱱ᱾ ᱟᱨ ᱪᱮᱫ ᱠᱷᱟᱹᱛᱤᱨ ᱤᱧ ᱥᱮᱱᱚᱜ ᱠᱟᱱᱟ ᱚᱱᱟ ᱫᱚ ᱞᱟᱹᱭ ᱟᱯᱮ ᱜᱮᱭᱟ ᱱᱟᱦᱟᱜ ᱤᱧ, ᱚᱱᱟ ᱫᱚ ᱵᱟᱹᱧ ᱞᱟᱹᱭ ᱟᱯᱮ ᱨᱮᱦᱚᱸ ᱯᱮ ᱴᱷᱤᱠᱟᱹᱭᱟ᱾ ᱟᱨ ᱵᱟᱵᱟ ᱦᱟᱱᱛᱮ ᱨᱮ ᱢᱮᱱᱟᱭᱟ, ᱟᱸᱡᱚᱢ ᱟᱠᱟᱫ ᱪᱮ ᱵᱟᱝ? ᱦᱮᱸ ᱵᱟ? ᱟᱨ ᱪᱮᱫ ᱮᱢ ᱫᱩᱲᱩᱵ ᱮᱱᱟ ᱟᱹᱰᱤ ᱫᱟᱭᱟ ᱜᱮ? ᱪᱮᱫ? ᱪᱮᱫ ᱮᱢ ᱥᱟᱦᱟᱭᱮᱜᱼᱟ? ᱜᱟᱸᱴ ᱠᱮ? ᱚ ᱦᱚᱸ, ᱦᱚᱨ ᱠᱷᱚᱱᱟᱜ ᱱᱚᱝᱠᱟᱛᱮ ᱵᱟᱲᱜᱮ ᱦᱟᱱᱛᱮ ᱱᱟᱜ ᱚᱰᱚᱠ ᱵᱟᱲᱟᱜ ᱠᱟᱱ ᱫᱚ, ᱚᱱᱟ ᱠᱷᱟᱹᱛᱤᱨ ᱱᱚᱣᱟ ᱦᱚᱨ ᱠᱚᱢ ᱥᱟᱯᱷᱟ ᱵᱟᱲᱟ ᱧᱚᱜ ᱠᱟᱜ ᱠᱟᱱᱟ, ᱱᱮᱛᱮ ᱧᱚᱜ ᱠᱟᱜ ᱠᱟᱱᱟ ᱢᱟᱪᱮ᱾ ᱦᱳᱭ, ᱱᱚᱣᱟ ᱱᱮᱛᱮ᱾ ᱠᱟᱹᱢᱤ ᱨᱮᱜᱮ ᱟᱢ ᱦᱚᱸ ᱢᱮᱱᱟᱢᱟ ᱛᱮᱦᱮᱧ ᱫᱚ ᱟᱹᱰᱤ ᱪᱷᱩᱴᱟᱹᱣ ᱨᱮ᱾ ᱦᱳᱭ, ᱱᱚᱣᱟ ᱚᱱᱟ ᱡᱩᱥ ᱧᱩ ᱛᱮ ᱯᱩᱨᱟᱹ ᱮᱱᱟᱨᱡᱤ ᱫᱟᱲᱮ ᱠᱚ ᱰᱷᱮᱨ ᱤᱫᱤᱜ ᱠᱟᱱᱟ ᱪᱮ ᱵᱟᱝ? ᱦᱳᱭ, ᱦᱳᱭ᱾ ᱚᱱᱟ ᱛᱮᱜᱮ ᱯᱩᱨᱟᱹ ᱪᱷᱩᱴᱟᱹᱣ ᱨᱮᱜᱮᱧ ᱧᱮᱞᱮᱫ ᱢᱮᱭᱟ ᱮᱱᱟᱝ ᱠᱷᱚᱱᱟᱜ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱦᱳᱭ᱾ ᱟᱨ ᱵᱟᱹᱧ ᱩᱢ ᱟᱠᱟᱱᱟ ᱛᱟᱵᱚᱱ, ᱤᱧ ᱪᱮᱫ ᱤᱧ ᱢᱮᱱᱟ, ᱥᱮᱛᱟᱜ ᱥᱴᱤᱪᱤᱝ ᱠᱚ ᱠᱚᱨᱟᱣ ᱵᱟᱲᱟ ᱠᱟᱛᱮᱫ ᱛᱟᱭᱚᱢ ᱛᱮ ᱡᱷᱮᱸᱜᱟ ᱡᱷᱟᱢᱞᱟ ᱨᱤᱧ ᱛᱟᱦᱮᱱ ᱠᱷᱟᱱ ᱵᱟᱹᱧ ᱩᱢ ᱟᱠᱟᱱᱟ᱾ ᱟᱫᱚ ᱱᱤᱛᱚᱜ ᱱᱟᱥᱮᱱᱟᱜ ᱤᱧ ᱯᱷᱨᱮᱥᱚᱜᱼᱟ᱾ ᱟᱨ ᱵᱤᱱᱟᱹ ᱩᱢ ᱠᱟᱛᱮᱫ ᱢᱟ ᱯᱷᱨᱮᱥ ᱜᱮ ᱵᱟᱭ ᱵᱩᱡᱷᱟᱹᱜ ᱫᱚ᱾ ᱟᱨ ᱥᱮᱨᱢᱟ ᱨᱮᱢᱟ ᱨᱤᱢᱤᱞ ᱟᱠᱟᱫ ᱜᱮᱭᱟᱭ᱾ ᱟᱨ ᱜᱟᱰᱟ ᱩᱢᱩᱜ ᱪᱮᱫ ᱮᱢ ᱥᱮᱱᱚᱜᱼᱟ, ᱵᱟᱱ ᱟᱠᱟᱱᱟ ᱛᱟᱵᱚᱱ, ᱯᱩᱨᱟᱹ ᱵᱚᱰᱮ ᱜᱮ ᱫᱟᱜ ᱦᱤᱡᱩᱜ ᱠᱟᱱᱟ᱾ ᱟᱨ ᱜᱷᱟᱴ ᱠᱚᱦᱚᱸ ᱩᱱᱩᱢ ᱪᱟᱵᱟ ᱟᱠᱟᱱᱟ, ᱫᱟᱜ ᱦᱚᱸ ᱠᱤᱪᱷᱩ ᱰᱷᱮᱨ ᱟᱠᱟᱱᱟ ᱱᱚᱣᱟ ᱡᱟᱹᱯᱩᱫ ᱫᱟᱜ ᱛᱮ ᱱᱟᱦᱟᱜ᱾ ᱟᱫᱚ ᱚᱲᱟᱜ ᱨᱮᱜᱮ ᱱᱟᱦᱟᱜ ᱱᱟᱥᱮᱱᱟᱜ ᱤᱧ ᱫᱩᱞ ᱵᱟᱲᱟ ᱜᱚᱫᱚᱜᱼᱟ, ᱤᱱᱟᱹ ᱯᱚᱨᱮ ᱵᱟᱹᱭ ᱵᱟᱹᱭ ᱛᱤᱧ ᱚᱰᱚᱠᱚᱜᱼᱟ᱾ ᱯᱟᱠᱟᱯᱟᱠᱤ ᱴᱟᱴᱟ, ᱦᱳᱭ, ᱴᱟᱴᱟ ᱵᱟᱡᱟᱨ ᱢᱮᱱ ᱩᱛᱟᱹᱨ ᱠᱮᱫ ᱜᱤᱭᱟᱹᱧ ᱛᱟᱵᱚᱱ᱾ ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱴᱟᱴᱟ ᱵᱟᱡᱟᱨ ᱱᱟᱦᱟᱜ ᱤᱧ ᱚᱰᱚᱠ ᱩᱛᱟᱹᱨᱚᱜᱼᱟ, ᱚᱸᱰᱮ ᱱᱟᱦᱟᱜ ᱤᱧ ᱥᱮᱴᱮᱨᱚᱜᱼᱟ ᱫᱷᱤᱱᱟᱹᱝ ᱟᱹᱭᱩᱵ ᱠᱚᱛᱮ᱾ ᱟᱨ ᱱᱤᱛᱚᱜ ᱫᱷᱟᱨᱟ ᱜᱮ ᱫᱟᱠᱟᱧ ᱡᱚᱢ ᱠᱮᱜᱼᱟ, ᱞᱟᱡ ᱠᱚ ᱯᱷᱩᱞᱟᱹ ᱯᱷᱩᱞᱟᱹ ᱫᱷᱟᱨᱟ ᱜᱤᱧ ᱵᱩᱡᱷᱟᱹᱣᱮᱫᱼᱟ ᱛᱟᱵᱚᱱ᱾ ᱪᱚᱨᱵᱤ ᱠᱚ ᱛᱤᱧ ᱰᱷᱮᱨ ᱟᱠᱟᱱᱟ, ᱠᱟᱹᱴᱤᱡ ᱫᱟᱹᱲ ᱛᱮ ᱚᱡᱽᱨᱟ ᱧᱚᱜ ᱦᱩᱭᱩᱜᱼᱟ, ᱵᱚᱰᱤ ᱠᱚ ᱵᱮᱥ ᱴᱷᱤᱠ ᱨᱤᱠᱚᱵᱷᱟᱨᱤ ᱦᱩᱭᱩᱜᱼᱟ, ᱵᱟᱠᱷᱟᱱ ᱯᱷᱤᱴ ᱜᱮ ᱵᱟᱭ ᱧᱮᱞ ᱠᱟᱱᱟ᱾ ᱟᱨ ᱵᱩᱴ ᱠᱚ ᱟᱭᱳ ᱡᱚᱫ ᱯᱷᱩᱨᱪᱟᱹᱧ ᱠᱟᱱᱟ ᱱᱤᱛᱚᱜ, ᱫᱚᱦᱚ ᱜᱤᱰᱤ ᱞᱮᱫ ᱫᱚᱧ ᱛᱟᱦᱮᱸᱫ ᱛᱟᱵᱚᱱ, ᱵᱤᱸᱫᱤ ᱠᱚᱠᱚ ᱜᱟᱜ ᱞᱟᱜᱼᱟ᱾ ᱪᱮᱫ? ᱦᱚᱞᱟ ᱢᱟᱸᱫᱷᱮᱨ ᱨᱮᱦᱚᱸ ᱵᱟᱢ ᱢᱮᱱᱮᱫ ᱫᱚ, ᱵᱟᱠᱷᱟᱱ ᱥᱟᱯᱷᱟ ᱠᱟᱛᱮᱧ ᱫᱚᱦᱚ ᱠᱟᱜᱼᱟ᱾ ᱦᱳᱭ ᱛᱚ, ᱤᱧ ᱦᱚᱸ ᱵᱟᱹᱧ ᱢᱮᱛᱟᱫ ᱢᱮᱭᱟ᱾ ᱟᱫᱚ ᱥᱟᱯᱷᱟ ᱠᱟᱛᱮᱫ ᱜᱮ ᱫᱚᱦᱚ ᱟᱠᱟᱱ ᱫᱚ, ᱱᱚᱣᱟ ᱦᱚᱸ ᱫᱚᱦᱚ ᱛᱮᱜᱮ ᱚᱡᱽᱨᱟ ᱟᱠᱟᱱᱟ᱾ ᱦᱳᱭ, ᱦᱩᱭᱱᱟ, ᱟᱹᱰᱤ ᱛᱮᱫ ᱮᱢ ᱥᱟᱯᱷᱟ ᱟᱹᱫᱤᱧᱟ᱾ ᱯᱩᱨᱟᱹ ᱚᱱᱟ ᱱᱟᱣᱟᱱᱟᱜ ᱞᱮᱠᱟ ᱯᱩᱨᱟᱹ ᱪᱤᱠ ᱪᱟᱠ ᱧᱮᱞ ᱮᱱᱟ᱾ ᱜᱚᱞ ᱩᱛᱟᱹᱨ ᱢᱟᱹᱧ ᱱᱚᱣᱟ ᱵᱩᱴ ᱛᱮᱫᱚ᱾ ᱦᱳᱭ, ᱜᱚᱞ, ᱜᱚᱞ ᱱᱚᱜᱼᱚᱭ ᱛᱚ᱾ ᱩᱛᱟᱹᱨᱟᱢ ᱵᱟᱵᱟ᱾ ᱮᱰᱤᱰᱟᱥ ᱵᱩᱴ ᱛᱟᱵᱚᱱ ᱱᱚᱜᱼᱚᱭ ᱱᱚᱣᱟ ᱤᱫᱤ ᱛᱚᱨᱟᱭᱮᱫ ᱟᱹᱧ᱾ ᱟᱨ ᱴᱟᱭᱤᱢ ᱥᱟᱰᱮ ᱜᱚᱫ ᱮᱱᱟ ᱛᱟᱵᱚᱱ 6:33᱾ ᱟᱨ ᱱᱤᱛᱚᱜ ᱫᱚ ᱱᱟᱦᱟᱜ ᱯᱩᱨᱟᱹᱯᱩᱨᱤ ᱥᱟᱡᱟᱣ ᱥᱟᱯᱲᱟᱣ ᱨᱮᱰᱤ ᱠᱟᱛᱮᱫ ᱱᱟᱦᱟᱜ ᱚᱰᱚᱠᱚᱜ ᱪᱮᱛᱟᱱ ᱨᱮ ᱢᱤᱱᱟᱹᱧᱟ᱾ ᱟᱨ ᱡᱟᱦᱟᱸ ᱡᱟᱭᱜᱟᱧ ᱥᱮᱱᱚᱜ ᱠᱟᱱᱟ, ᱢᱮᱱᱫᱚ ᱡᱷᱟᱲᱠᱷᱚᱸᱰ ᱫᱤᱥᱚᱢ ᱴᱟᱴᱟ ᱵᱟᱡᱟᱨ, ᱚᱸᱰᱮ ᱥᱮᱴᱮᱨᱚᱜ ᱛᱮᱫᱚ ᱱᱟᱦᱟᱜ ᱯᱩᱨᱟᱹᱯᱩᱨᱤᱧ ᱟᱹᱭᱩᱵ ᱩᱛᱟᱹᱨᱚᱜᱼᱟ ᱛᱟᱵᱚᱱ᱾ ᱟᱨ ᱫᱟᱜ ᱠᱚ ᱟᱞᱚ ᱧᱟᱢᱤᱧ ᱢᱟ, ᱵᱟᱠᱷᱟᱱ ᱟᱹᱰᱤ ᱡᱳᱨᱤᱧ ᱢᱩᱥᱠᱤᱞᱚᱜᱼᱟ᱾ ᱟᱨ ᱱᱮᱛᱟᱨ ᱟᱭᱳ ᱢᱮᱱᱟᱭᱟ, ᱛᱤᱸᱜᱩ ᱟᱠᱟᱱᱟᱭ ᱱᱤᱛᱚᱜ ᱱᱟᱦᱟᱜ ᱵᱤᱫᱟᱹᱭ ᱵᱮᱲᱟ ᱨᱮ ᱱᱟᱥᱮᱱᱟᱜ ᱠᱚᱭᱚᱜ ᱧᱚᱜ ᱠᱟᱹᱧᱟ᱾ ᱟᱫᱚ ᱟᱹᱰᱤ ᱫᱟᱭᱟ ᱜᱤᱧ ᱧᱮᱞ ᱠᱟᱱᱟ, ᱤᱭᱟᱹ, ᱟᱞᱚ ᱥᱮᱢ ᱫᱩᱠᱩᱜᱼᱟ᱾ ᱦᱳᱭ, ᱟᱫᱚᱧ ᱩᱴᱷᱟᱹᱣ ᱩᱛᱟᱹᱨᱚᱜᱼᱟ ᱛᱟᱵᱚᱱ ᱱᱚᱣᱟ ᱤᱧᱟᱹᱜ ᱵᱟᱭᱤᱠ ᱛᱮᱜᱮ᱾ ᱟᱨ ᱱᱚᱜᱼᱚ ᱱᱚᱝᱠᱟ ᱵᱮᱰᱤᱝ ᱵᱚᱥᱛᱨᱚ ᱠᱚᱧ ᱯᱮᱠ ᱠᱮᱜᱼᱟ᱾ ᱱᱮᱛᱟᱨ ᱵᱟᱵᱟ ᱢᱮᱱᱟᱭᱟ, ᱦᱮᱸ ᱵᱟ? ᱦᱮᱸ᱾ ᱴᱷᱤᱠ ᱜᱮᱭᱟ ᱛᱚᱵᱮ ᱢᱟ᱾ ᱦᱳᱭ, ᱵᱮᱥᱛᱮ ᱪᱟᱞᱟᱜ ᱢᱮ᱾ ᱦᱳᱭ, ᱴᱷᱤᱠ ᱜᱮᱭᱟ ᱛᱚᱵᱮ᱾ ᱦᱳᱭ᱾ ᱥᱮᱴᱮᱨ ᱠᱟᱛᱮ ᱱᱟᱦᱟᱜ ᱯᱷᱳᱱ ᱢᱮ᱾ ᱦᱳᱭ, ᱦᱳᱭ᱾ ᱦᱳᱭ, ᱛᱚᱵᱮ ᱟᱹᱰᱤ ᱯᱷᱟᱨᱟᱠ ᱯᱷᱟᱨᱟᱠ ᱵᱤᱱ ᱛᱤᱸᱜᱩᱭ ᱫᱚ, ᱥᱩᱨ ᱥᱩᱨ ᱨᱮ ᱵᱤᱱ ᱛᱤᱸᱜᱩᱭ᱾ ᱦᱳᱭ, ᱴᱷᱤᱠ ᱜᱮᱭᱟ, ᱪᱮᱫ ᱦᱚᱸ ᱵᱟᱝ ᱠᱟᱱᱟ, ᱵᱟᱹᱵᱤᱱ ᱛᱤᱸᱜᱩ ᱨᱮᱦᱚᱸ᱾ ᱦᱮᱸ᱾ ᱟᱨ ᱱᱟᱦᱟᱜ ᱥᱮᱴᱮᱨ ᱠᱟᱛᱮ ᱯᱷᱳᱱ ᱢᱮ᱾ ᱦᱳᱭ, ᱴᱷᱤᱠ ᱜᱮᱭᱟ, ᱯᱷᱳᱱᱟ᱾ ᱟᱫᱚ ᱴᱷᱤᱠ ᱜᱮᱭᱟ, ᱢᱟ, ᱤᱧ ᱚᱰᱚᱠ ᱩᱛᱟᱹᱨᱚᱜ ᱠᱟᱱᱟ ᱛᱟᱵᱚᱱ᱾ ᱦᱳᱭ᱾ ᱟᱨ ᱵᱤᱫᱟᱹᱭ ᱵᱮᱲᱟ ᱨᱮ ᱢᱮᱫ ᱫᱟᱜ ᱟᱞᱚᱵᱤᱱ ᱡᱚᱨᱚᱭᱟ᱾ ᱟᱹᱰᱤ ᱞᱚᱜᱚᱱ ᱜᱮ ᱱᱟᱦᱟᱜ ᱨᱩᱣᱟᱹᱲ, ᱡᱚᱛᱚ ᱫᱤᱱ ᱞᱟᱹᱜᱤᱫ ᱢᱟ ᱱᱟᱦᱟᱜ ᱵᱟᱹᱧ ᱥᱮᱱᱚᱜ ᱠᱷᱟᱱ ᱫᱚ ᱨᱩᱣᱟᱹᱲ ᱠᱟᱱ ᱜᱮ᱾ ᱟᱫᱚ ᱴᱷᱤᱠ ᱜᱮᱭᱟ, ᱱᱤᱛᱚᱜ ᱵᱷᱤᱰᱤᱭᱳᱧ ᱢᱩᱪᱟᱹᱫ ᱦᱟᱛᱟᱲ ᱠᱟᱜ ᱠᱟᱱᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱵᱟᱭ ᱪᱟᱵᱟ ᱟᱠᱟᱱ ᱜᱮᱭᱟ᱾ ᱟᱨ ᱱᱤᱛᱚᱜ ᱤᱧ ᱥᱮᱴᱮᱨ ᱜᱚᱫ ᱟᱠᱟᱱᱟ ᱛᱟᱵᱚᱱ ᱨᱟᱭᱨᱚᱝᱯᱩᱨ ᱜᱟᱲ ᱵᱟᱡᱟᱨ, ᱢᱮᱱᱫᱚ ᱱᱟᱦᱟᱜ ᱫᱩᱨᱜᱟ ᱢᱚᱱᱰᱚᱯ ᱨᱮ ᱱᱤᱛᱚᱜ ᱢᱤᱱᱟᱹᱧᱟ᱾ ᱟᱨ ᱯᱟᱨᱴᱤ ᱦᱚᱸ ᱚᱱᱠᱟ ᱜᱷᱟᱹᱲᱤᱠ ᱤᱧ ᱛᱟᱺᱜᱤ ᱠᱮᱫᱟ, ᱛᱮᱦᱮᱧ ᱦᱚᱸ ᱛᱟᱺᱜᱤ ᱦᱚᱪᱚ ᱠᱤᱫᱤᱧᱟ 5 ᱜᱷᱚᱱᱴᱟ 48 ᱢᱤᱱᱤᱴ 47 ᱥᱮᱠᱮᱱᱰ᱾ ᱦᱚᱞᱟ ᱫᱚ 3 ᱜᱷᱚᱱᱴᱟ 47 ᱢᱤᱱᱤᱴ 48 ᱥᱮᱠᱮᱱᱰ, ᱟᱨ ᱛᱮᱦᱮᱧ ᱢᱟ 5 ᱜᱷᱚᱱᱴᱟ ᱫᱚ᱾ ᱯᱟᱨᱴᱤ ᱫᱤᱱ ᱜᱮ ᱴᱟᱭᱤᱢ ᱴᱮᱵᱩᱞ ᱨᱮᱜᱮ ᱵᱟᱢ ᱦᱤᱡᱩᱜᱼᱟ᱾ ᱠᱟᱨᱤᱧ ᱠᱤᱨᱤᱧ ᱞᱮᱠᱷᱟᱱ ᱤᱧ ᱦᱤᱡᱩᱜᱼᱟ, ᱴᱷᱤᱠ ᱴᱷᱟᱠ᱾ ᱟᱨ ᱚᱱᱟ ᱨᱮᱞᱣᱮ ᱢᱮᱱᱮᱡᱟᱨ ᱢᱟ ᱧᱟᱢ ᱠᱮᱫ ᱫᱚ, ᱟᱨ ᱪᱟᱹᱠᱨᱤ ᱢᱟ ᱱᱟᱦᱟᱜ ᱴᱷᱟᱹᱣᱠᱟᱹ ᱛᱷᱩᱣᱟᱹ ᱟᱠᱟᱱᱟ᱾ ᱱᱤᱛᱚᱜ ᱢᱮᱱᱮᱡᱟᱨ ᱯᱳᱥᱴ ᱨᱮ ᱢᱮᱱᱟᱢᱟ, ᱢᱟᱱᱮ ᱱᱟᱦᱟᱜ ᱴᱷᱟᱹᱣᱠᱟᱹ ᱠᱟᱨ ᱢᱟᱢ ᱠᱤᱨᱤᱧᱮᱫ ᱜᱮᱭᱟ᱾ ᱠᱟᱨ ᱫᱚ ᱟᱞᱚᱢ ᱠᱤᱨᱤᱧᱟ, ᱛᱷᱟᱨ ᱠᱤᱨᱤᱧ ᱢᱮ᱾ ᱦᱳᱭ, ᱟᱫᱚ ᱥᱮᱱᱚᱜ ᱠᱟᱹᱱᱟᱹᱧ ᱪᱮ ᱛᱟᱵᱚᱱ ᱴᱟᱴᱟ ᱵᱟᱡᱟᱨ᱾ ᱟᱫᱚ ᱯᱟᱨᱴᱤ ᱥᱟᱞᱟᱜ ᱵᱟᱢ ᱧᱟᱯᱟᱢ ᱠᱷᱟᱱ ᱯᱟᱨᱴᱤᱭᱟᱜ ᱢᱚᱱᱮ ᱡᱤᱣᱤ ᱦᱚᱸ ᱠᱟᱹᱴᱤᱡ ᱫᱩᱠᱩᱜᱼᱟ᱾ ᱚᱱᱟ ᱦᱤᱥᱟᱹᱵ ᱛᱮ ᱱᱟᱦᱟᱜ ᱯᱟᱨᱴᱤ ᱥᱟᱞᱟᱜ ᱧᱮᱯᱮᱞ ᱠᱟᱛᱮᱫ ᱜᱮ ᱴᱟᱴᱟ ᱵᱟᱡᱟᱨ ᱥᱮᱱ ᱦᱩᱭᱩᱜ ᱠᱟᱱᱟ, ᱵᱟ ᱯᱟᱨᱴᱤ? ᱦᱚᱸ, ᱚᱱᱟ ᱤᱭᱟᱹ ᱨᱤᱧ ᱥᱤᱜᱽᱱᱮᱪᱟᱨ ᱧᱚᱜ᱾ ᱟᱨ ᱛᱮᱦᱮᱧ ᱫᱚᱧ ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ, ᱦᱳᱭ ᱪᱮ? ᱦᱳᱭ, ᱦᱳᱭ᱾ ᱟᱫᱚ ᱴᱷᱤᱠ ᱜᱮᱭᱟ, ᱯᱟᱨᱴᱤ ᱥᱟᱞᱟᱜ ᱧᱟᱯᱟᱢ ᱠᱟᱛᱮ ᱦᱚᱸ ᱠᱩᱥᱤ ᱵᱩᱡᱷᱟᱹᱣᱮᱱᱟ᱾ ᱟᱨ ᱴᱷᱤᱠ ᱜᱮᱭᱟ, ᱯᱟᱨᱴᱤ ᱱᱟᱦᱟᱜ ᱥᱟᱨ ᱥᱟᱹᱜᱩᱱ ᱠᱟᱛᱮ ᱵᱤᱫᱟᱹᱭ ᱠᱤᱧᱟ, ᱵᱟ ᱯᱟᱨᱴᱤ? ᱟᱨ ᱯᱩᱨᱟᱹ ᱴᱷᱤᱠ ᱴᱷᱟᱠ ᱜᱮ ᱢᱮᱱᱟᱢᱟ ᱛᱚ, ᱡᱤᱭᱟᱹᱲ ᱜᱮ? ᱦᱮᱸ? ᱯᱩᱨᱟᱹ ᱡᱤᱭᱟᱹᱲ ᱜᱮ ᱢᱮᱱᱟᱢᱟ? ᱟᱨ ᱛᱮᱦᱮᱧ ᱯᱟᱨᱴᱤ ᱧᱟᱢ ᱟᱠᱟᱫ ᱟᱭ ᱪᱟᱣᱞᱮ 90 ᱠᱤᱞᱳ᱾ ᱵᱟ ᱯᱟᱨᱴᱤ, ᱥᱟᱹᱨᱤ ᱪᱮ ᱠᱷᱟᱹᱞᱤ? ᱯᱟᱨᱴᱤ, ᱩᱱᱟᱹᱜ ᱰᱷᱮᱨ ᱫᱚ ᱪᱮᱫ ᱞᱮᱠᱟ ᱛᱮᱠᱚ ᱮᱢᱟᱫ ᱯᱮᱭᱟ? ᱪᱮ ᱢᱳᱦᱚᱱ ᱥᱚᱨᱠᱟᱨ ᱥᱟᱞᱟᱜ ᱦᱟᱛ ᱢᱮᱱᱟᱜᱼᱟ ᱟᱢᱟᱜ? ᱟᱨ ᱢᱮᱱᱟᱜ ᱧᱚᱜ ᱜᱮᱭᱟ ᱚᱱᱠᱟ, ᱤᱧ ᱢᱟᱹᱡᱷᱤ ᱠᱟᱱ ᱜᱮ ᱫᱚ᱾ ᱢᱟᱹᱡᱷᱤ ᱦᱳᱭ ᱛᱚ᱾ ᱫᱤᱱᱮᱥ ᱠᱩᱢᱟᱨ ᱢᱟᱹᱡᱷᱤ ᱵᱟ? ᱦᱳᱭ᱾ ᱦᱮᱸ, ᱦᱮᱸ᱾ ᱟᱫᱚ ᱱᱚᱣᱟ ᱫᱚ ᱱᱟᱦᱟᱜ ᱫᱩᱨᱜᱟ ᱢᱚᱰᱚᱯ ᱠᱟᱱᱟ ᱛᱟᱵᱚᱱ᱾ ᱟᱫᱚ ᱴᱷᱤᱠ ᱜᱮᱭᱟ, ᱵᱷᱤᱰᱤᱭᱳ ᱠᱚᱫᱚ ᱡᱟᱹᱥᱛᱤ ᱵᱟᱹᱧ ᱤᱭᱟᱹ, ᱪᱮᱫ ᱠᱚ ᱢᱮᱱᱟ, ᱵᱷᱤᱰᱤᱭᱳ ᱫᱚ ᱱᱚᱰᱮ ᱫᱚᱧ ᱢᱩᱪᱟᱹᱫ ᱩᱛᱟᱹᱨ ᱠᱟᱜᱼᱟ ᱛᱟᱵᱚᱱ᱾ ᱴᱟᱭᱤᱢ ᱠᱚ, ᱢᱟᱱᱮ, ᱚᱲᱟᱜ ᱠᱷᱚᱱᱟᱜ ᱦᱤᱡᱩᱜ ᱦᱤᱡᱩᱜ ᱛᱮ ᱴᱟᱭᱤᱢ ᱠᱚ ᱱᱚᱜᱼᱚᱭ 7:28 ᱥᱟᱰᱮ ᱜᱚᱫ ᱮᱱ ᱜᱮᱭᱟ᱾ ᱟᱨᱦᱚᱸ ᱱᱤᱛᱚᱜ ᱴᱟᱴᱟ ᱵᱟᱡᱟᱨ ᱤᱧ ᱥᱮᱱᱚᱜ, ᱢᱟᱱᱮ, ᱟᱹᱰᱤ ᱥᱟᱺᱜᱤᱧ ᱫᱤᱥᱚᱢ᱾ ᱟᱫᱚ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱟᱨ ᱮᱱᱛᱮ ᱟᱛᱨᱟ ᱦᱚᱨ ᱥᱮᱫ ᱨᱮ ᱟᱨᱦᱚᱸ ᱡᱚᱴᱟᱣ ᱠᱚᱲᱟ ᱠᱚ ᱧᱟᱢ ᱠᱮᱫ ᱠᱷᱟᱱ ᱚᱱᱛᱮ ᱨᱮ ᱨᱚᱯᱚᱲ ᱵᱟᱲᱟ ᱨᱚᱯᱚᱲ ᱵᱟᱲᱟ ᱛᱮᱧ ᱜᱷᱟᱹᱲᱤ ᱠᱟᱱᱟ᱾ ᱟᱨᱦᱚᱸ ᱯᱟᱨᱴᱤ ᱥᱟᱞᱟᱜ ᱛᱤᱱᱟᱹᱜ ᱱᱟᱦᱟᱜ ᱤᱧ ᱜᱷᱟᱹᱲᱤ ᱠᱚᱜᱼᱟ᱾ ᱟᱫᱚ ᱴᱷᱤᱠ ᱜᱮᱭᱟ, ᱱᱚᱰᱮᱧ ᱢᱩᱪᱟᱹᱫ ᱦᱟᱛᱟᱲ ᱠᱟᱜ ᱠᱟᱱᱟ ᱟᱨ ᱯᱟᱨᱴᱤᱧ ᱵᱤᱫᱟᱹᱭ ᱠᱤᱱᱟ᱾ ᱟᱞᱟᱝ ᱫᱚ ᱱᱚᱰᱮ ᱫᱚ ᱟᱠᱷᱲᱟ ᱫᱚ ᱱᱚᱰᱮ ᱜᱮᱞᱟᱝ ᱠᱮᱪᱮᱫ ᱠᱟᱜᱼᱟ, ᱪᱮ ᱪᱮᱫ ᱞᱮᱠᱟ? ᱦᱮᱸ? ᱟᱠᱷᱲᱟ ᱞᱟᱝ ᱢᱩᱪᱟᱹᱫᱟ, ᱟᱢ ᱦᱚᱸᱢ ᱪᱟᱞᱟᱜᱼᱟ, ᱪᱮ ᱟᱹᱰᱤ ᱥᱟᱺᱜᱤᱧ ᱮᱢ ᱪᱟᱞᱟᱜᱼᱟ? ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ ᱯᱟᱨᱴᱤ᱾ ᱴᱷᱤᱠ᱾ ᱦᱳᱭ, ᱜᱩᱰ ᱱᱟᱭᱤᱴ᱾ A few moments later. ᱟᱨ ᱱᱤᱛᱚᱜ ᱫᱚ ᱯᱩᱨᱟᱹᱯᱩᱨᱤ ᱡᱷᱟᱲᱠᱷᱚᱸᱰ ᱫᱤᱥᱚᱢ ᱴᱟᱴᱟ ᱵᱟᱡᱟᱨ, ᱢᱮᱱ ᱫᱚ ᱱᱟᱦᱟᱜ ᱥᱩᱢᱚᱛ ᱢᱩᱞᱜᱟᱸᱣᱠᱚᱨ ᱥᱴᱮᱰᱤᱭᱟᱢ ᱵᱟᱨᱦᱮ ᱨᱮ ᱱᱟᱦᱟᱜ ᱤᱧ ᱥᱮᱴᱮᱨ ᱟᱠᱟᱱᱟ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱱᱟ 10:09 ᱛᱟᱵᱚᱱ᱾ ᱟᱨ ᱫᱟᱠᱟ ᱠᱚᱫᱚ ᱱᱟᱦᱟᱜ ᱤᱧ ᱡᱚᱢ ᱠᱮᱜᱼᱟ ᱯᱚᱨᱥᱩᱰᱤ ᱨᱮ, ᱢᱟᱱᱮ 10:09 ᱫᱚ ᱵᱟᱝ, 10:11 ᱥᱟᱰᱮ ᱜᱚᱫ ᱮᱱᱟ ᱛᱟᱵᱚᱱ᱾ ᱟᱨ ᱱᱤᱛᱚᱜ ᱱᱟᱦᱟᱜ TRM colony ᱱᱟᱦᱟᱜ ᱤᱧ ᱥᱮᱱᱚᱜᱼᱟ᱾ ᱱᱮᱰᱮ ᱠᱷᱚᱱᱟᱜ ᱥᱩᱨ ᱜᱮᱭᱟ, ᱯᱟᱠᱟᱯᱟᱠᱤ 300-400 ᱢᱤᱴᱟᱨ ᱜᱟᱱ ᱯᱟᱞᱮᱫ ᱦᱩᱭᱩᱜᱼᱟ᱾ ᱟᱨ ᱚᱸᱰᱮ ᱱᱟᱦᱟᱜ ᱛᱮᱦᱮᱧ ᱫᱚ ᱵᱟᱥᱟ ᱰᱮᱨᱟ ᱦᱩᱭᱩᱜᱼᱟ᱾ ᱟᱨ ᱚᱲᱟᱜ ᱠᱷᱚᱱᱟᱜ ᱫᱚ ᱱᱟᱦᱟᱜ ᱚᱱᱟ ᱠᱷᱟᱹᱛᱤᱨ ᱛᱤᱧ ᱦᱮᱡ ᱮᱱᱟ, ᱚᱱᱟ ᱢᱟᱯᱮ ᱵᱟᱰᱟᱭ ᱜᱮᱭᱟ, ᱵᱟᱹᱧ ᱞᱟᱹᱭ ᱟᱯᱮ ᱨᱮᱦᱚᱸ᱾ ᱟᱫᱚ ᱚᱱᱟ ᱠᱷᱟᱹᱛᱤᱨ ᱛᱮ ᱱᱟᱦᱟᱜ ᱤᱧ ᱦᱮᱡ ᱮᱱᱟ JSA league Tata Motors team ᱨᱮ ᱥᱮᱞᱮᱫᱚᱜ ᱠᱷᱟᱹᱛᱤᱨ ᱛᱮ ᱱᱟᱦᱟᱜ᱾ ᱟᱨ ᱴᱟᱴᱟ ᱢᱳᱴᱚᱨᱥ ᱴᱤᱢ ᱨᱮᱜᱮ ᱱᱟᱦᱟᱜ ᱱᱮᱥᱟᱜ JSA league ᱫᱚ ᱱᱟᱦᱟᱜ ᱤᱧ ᱥᱟᱭᱤᱱ ᱟᱠᱟᱫ ᱛᱟᱵᱚᱱ᱾ ᱟᱨ ᱵᱚᱥ ᱮ ᱢᱤᱛᱟᱹᱧ ᱠᱟᱱᱟ, ᱟᱢ ᱱᱤᱦᱟᱹᱛᱤ ᱟᱹᱰᱤ ᱞᱚᱜᱚᱱ ᱦᱤᱡᱩᱜ ᱢᱮ ᱢᱤᱛᱟᱹᱧ ᱠᱟᱱᱟᱭ᱾ ᱵᱟᱢ ᱠᱷᱮᱞ ᱨᱮᱦᱚᱸ ᱴᱤᱢ ᱨᱮ ᱥᱮᱞᱮᱫ ᱛᱟᱦᱮᱸ ᱧᱚᱜ ᱠᱚᱜ ᱢᱮ, ᱪᱮᱫᱟᱜ ᱥᱮ ᱟᱢ ᱢᱟᱢ ᱤᱱᱡᱩᱨᱤ ᱟᱠᱟᱱᱟ, ᱱᱤᱛᱚᱜ ᱢᱟ ᱱᱟᱦᱟᱜ ᱵᱟᱢ ᱠᱷᱮᱞ ᱜᱮᱭᱟ, ᱟᱨ ᱩᱱᱟᱹᱜ ᱞᱚᱜᱚᱱ ᱠᱷᱮᱞ ᱦᱚᱸ ᱵᱟᱝ ᱫᱚᱨᱠᱟᱨ ᱜᱮ᱾ ᱟᱫᱚ ᱱᱟᱦᱟᱜ ᱱᱤᱛᱚᱜ ᱫᱚ ᱵᱚᱰᱤ ᱨᱤᱠᱚᱵᱷᱟᱨᱤ ᱵᱟᱲᱟ ᱞᱮᱠᱟ ᱴᱟᱴᱟ ᱢᱳᱴᱚᱨᱥ ᱴᱤᱢ ᱨᱮ ᱥᱮᱞᱮᱫ ᱛᱟᱦᱮᱸ ᱠᱟᱛᱮᱫ ᱚᱸᱰᱮ ᱯᱨᱮᱠᱴᱤᱥ ᱵᱟᱲᱟ ᱜᱮ ᱱᱟᱦᱟᱜ ᱦᱩᱭᱩᱜᱼᱟ, ᱢᱟᱱᱮ ᱱᱟᱦᱟᱜ ᱵᱚᱞ, ᱦᱳᱭ, ᱢᱟᱱᱮ ᱠᱚᱲᱟ ᱠᱚ ᱥᱟᱞᱟᱜ ᱱᱟᱦᱟᱜ ᱯᱨᱮᱠᱴᱤᱥ ᱵᱟᱲᱟ ᱜᱮ᱾ ᱟᱫᱚ ᱠᱷᱮᱞ ᱠᱚᱫᱚ ᱱᱟᱦᱟᱜ ᱚᱱᱠᱟ ᱫᱚ ᱱᱟᱦᱟᱜ ᱵᱟᱝ ᱦᱩᱭᱩᱜᱼᱟ᱾ ᱟᱫᱚ ᱢᱤᱛᱟᱹᱧ ᱠᱟᱱᱟ, ᱦᱤᱡᱩᱜ ᱢᱮ, ᱴᱤᱢ ᱨᱮ ᱥᱮᱞᱮᱫᱚᱜ ᱢᱮ, ᱵᱟᱢ ᱠᱷᱮᱞ ᱨᱮᱦᱚᱸ ᱴᱤᱢ ᱨᱮᱢ ᱛᱟᱦᱮᱸ ᱠᱚᱜ ᱠᱷᱟᱱ ᱯᱞᱮᱭᱟᱨ ᱠᱚᱣᱟᱜ ᱫᱤᱞ ᱫᱟᱲᱮ ᱟᱠᱚ ᱠᱚ ᱵᱩᱡᱷᱟᱹᱣᱟ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱦᱚᱸ ᱦᱮᱡ ᱥᱮᱴᱮᱨ ᱦᱩᱭᱟᱫᱤᱧᱟ᱾ ᱟᱨ ᱟᱡ ᱦᱚᱸᱭ ᱴᱷᱤᱠᱟᱹ ᱠᱮᱜᱼᱟ, 1 ᱛᱟᱹᱨᱤᱠᱷ ᱠᱷᱚᱱᱟᱜ ᱤᱧ ᱦᱚᱸ ᱯᱨᱮᱠᱴᱤᱥ ᱤᱧ ᱮᱦᱚᱵ ᱟᱠᱟᱫᱟ᱾ ᱟᱫᱚ ᱢᱤᱛᱟᱹᱧ ᱠᱟᱱᱟ, ᱚᱲᱟᱜ ᱨᱮ ᱪᱮᱫ ᱮᱢ ᱯᱨᱮᱠᱴᱤᱥᱟ, ᱱᱚᱰᱮ ᱦᱮᱡ ᱠᱟᱛᱮᱫ ᱜᱮ ᱯᱨᱮᱠᱴᱤᱥ ᱢᱮ ᱢᱤᱛᱟᱹᱧ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱦᱮᱡ ᱦᱩᱭᱟᱫᱤᱧᱟ᱾ ᱟᱨ ᱯᱩᱨᱟᱹᱯᱩᱨᱤ ᱥᱮᱴᱮᱨ ᱩᱛᱟᱹᱨ ᱦᱩᱭᱱᱟ TRN colony. TRN ᱫᱚ ᱵᱟᱝ, ᱮᱱᱟᱝ ᱠᱷᱚᱱᱟᱜ TRN ᱤᱧ ᱢᱮᱱᱮᱫᱼᱟ, TRF colony ᱥᱮᱴᱮᱨ ᱦᱩᱭᱱᱟ᱾ ᱜᱟᱹᱰᱤᱧ ᱫᱚᱦᱚ ᱠᱟᱫᱟ ᱱᱮᱜᱼᱮ ᱱᱚᱛᱮ ᱨᱮ᱾ ᱟᱨ ᱱᱚᱜᱼᱚ ᱱᱚᱝᱠᱟ ᱛᱟᱵᱚᱱ ᱠᱚᱞᱚᱱᱤ᱾ ᱱᱚᱰᱮ ᱜᱮ ᱱᱟᱦᱟᱜ ᱵᱟᱥᱟ ᱰᱮᱨᱟ ᱦᱩᱭᱩᱜᱼᱟ ᱯᱟᱞᱮ ᱱᱚᱣᱟ ᱛᱤᱱ ᱛᱟᱞᱟ ᱵᱤᱞᱰᱤᱝ ᱪᱮᱛᱟᱱ ᱨᱮ᱾ ᱟᱨ ᱥᱚᱱᱫᱤᱯ ᱫᱟ ᱟᱹᱰᱤ ᱫᱤᱱ ᱯᱚᱨᱮ᱾ ᱥᱚᱱᱫᱤᱯ ᱫᱟ, ᱱᱩᱭ ᱫᱟᱨᱟᱢ ᱫᱟᱜ ᱠᱤᱫᱤᱧᱟᱭ᱾ ᱟᱨ ᱯᱩᱨᱟᱹᱯᱩᱨᱤ ᱯᱷᱟᱭᱱᱟᱞᱤ ᱱᱤᱛᱚᱜ ᱫᱚ ᱨᱩᱢᱤᱧ ᱵᱚᱞᱚ ᱩᱛᱟᱹᱨ ᱮᱱᱟ, ᱢᱮᱱᱫᱚ ᱦᱟᱸᱜ ᱛᱷᱟᱨᱰ ᱯᱷᱞᱳᱨ ᱛᱟᱵᱚᱱ᱾ ᱟᱨ ᱥᱚᱱᱫᱤᱯ ᱫᱟ ᱜᱮ ᱱᱟᱦᱟᱜ ᱱᱚᱰᱮ ᱟᱹᱜᱩ ᱠᱤᱫᱤᱧᱟ, ᱢᱮᱱᱫᱚ ᱱᱟᱦᱟᱜ ᱴᱟᱴᱟ ᱢᱳᱴᱚᱨᱥ ᱴᱤᱢ ᱨᱤᱱᱤᱡ ᱢᱮᱱᱮᱡᱽᱢᱮᱱᱴ ᱥᱚᱱᱫᱤᱯ ᱫᱟ᱾ ᱟᱨ ᱱᱚᱰᱮ ᱠᱚᱲᱟ ᱠᱚᱠᱚ ᱛᱟᱦᱮᱱ ᱠᱟᱱ ᱜᱮ, ᱟᱫᱚ ᱵᱟᱹᱪᱩᱜ ᱠᱚᱣᱟ᱾ ᱛᱮᱦᱮᱧ ᱫᱚ ᱱᱟᱦᱟᱜ ᱤᱧ ᱮᱠᱞᱟ ᱜᱮ ᱧᱤᱫᱟᱹᱧ ᱜᱤᱛᱤᱡᱼᱟ᱾ ᱟᱨ ᱥᱚᱱᱫᱤᱯ ᱫᱟ ᱦᱟᱜ ᱨᱩᱢ ᱫᱚ ᱱᱟᱦᱟᱜ ᱞᱟᱛᱟᱨ᱾ ᱥᱚᱱᱫᱤᱯ ᱵᱷᱟᱭ, ᱟᱨ ᱠᱷᱚᱵᱚᱨ, ᱢᱟᱱᱮ, ᱵᱚᱦᱩᱛ ᱫᱤᱱ ᱯᱚᱨᱮ ᱫᱮᱠᱷᱟ᱾ ଆରେ, ତୋ ସାଙ୍ଗରେ ଦେଖା ତ ଏ ଟାଇମ୍ ହଉଛି, ତୋର ଦେଖା ନାଇଁ ହବ। ହେଲା। ᱯᱩᱨᱟᱹ ᱵᱮᱵᱚᱥᱛᱷᱟ ᱨᱮ ᱢᱮᱱᱟᱭᱟ᱾ ଠିକ୍ ଅଛି ସନ୍ଦୀପ ଦା, ଆଜି ଯେ ଏତ୍କି ହିଁ ଶୋଇ ପଡ଼ବା, ଥକା ବି ବହୁତ ଲାଗଲା। ହଁ। The next day. ᱟᱨ ᱛᱮᱦᱮᱧ ᱫᱚ ᱱᱟᱦᱟᱜ 7 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ, ᱴᱟᱭᱤᱢ ᱥᱟᱰᱮ ᱠᱟᱱᱟ 7ᱴᱟ 5᱾ ᱟᱨ ᱦᱚᱞᱟ ᱢᱟ ᱥᱮᱴᱮᱨ ᱛᱟᱨᱟ ᱤᱧ ᱦᱚᱸ ᱟᱹᱰᱤ ᱞᱚᱜᱚᱱ ᱫᱷᱟᱨᱟ ᱜᱤᱧ ᱡᱟᱹᱯᱤᱫ ᱠᱮᱫ ᱛᱟᱦᱮᱱᱟ, ᱵᱷᱤᱰᱤᱭᱳ ᱠᱚ ᱟᱨ ᱵᱟᱹᱧ ᱵᱮᱱᱟᱣ ᱫᱟᱲᱮᱭᱟᱫᱟ᱾ ᱟᱫᱚ ᱱᱤᱛᱚᱜ ᱫᱚ ᱱᱟᱦᱟᱜ ᱤᱧ ᱥᱮᱱᱚᱜ ᱠᱟᱱᱟ ᱛᱟᱵᱚᱱ ᱴᱟᱴᱟ ᱢᱳᱴᱚᱨᱥ ᱴᱮᱞᱠᱳ ᱢᱚᱭᱫᱟᱱ, ᱢᱮᱱᱫᱚ ᱱᱟᱦᱟᱜ ᱥᱩᱢᱚᱛ ᱢᱩᱞᱜᱟᱣᱠᱚᱨ ᱥᱴᱮᱰᱤᱭᱟᱢ ᱛᱟᱵᱚᱱ᱾ ᱨᱚᱲ ᱵᱮᱵᱩᱞᱩᱜ ᱫᱚ᱾ ᱟᱫᱚ ᱱᱤᱛᱚᱜ ᱫᱚ ᱱᱟᱦᱟᱜ ᱥᱟᱡᱟᱣ ᱥᱟᱯᱲᱟᱣ ᱨᱮᱰᱤ ᱠᱚᱢᱟᱧ ᱦᱩᱭ ᱟᱠᱟᱱᱟ᱾ ᱟᱨ ᱱᱮᱜᱼᱮ ᱱᱚᱰᱮ ᱜᱮ ᱦᱚᱞᱟᱧ ᱜᱤᱛᱤᱡ ᱮᱱᱟ ᱛᱟᱵᱚᱱ᱾ ᱟᱨ ᱛᱮᱦᱮᱧ ᱫᱚ ᱱᱟᱦᱟᱜ ᱴᱟᱴᱟ ᱢᱳᱴᱚᱨᱥ ᱴᱮᱞᱠᱳ ᱯᱷᱩᱴᱵᱚᱞ ᱴᱤᱢ ᱨᱮ ᱛᱮᱦᱮᱧ ᱫᱚ ᱱᱟᱦᱟᱜ ᱱᱚᱣᱟ 2026 ᱨᱮᱱᱟᱜ ᱯᱷᱟᱥᱴ ᱛᱮᱦᱮᱧ ᱱᱟᱦᱟᱜ ᱥᱮᱞᱮᱫᱚᱜ ᱦᱩᱭᱩᱜᱼᱟ ᱱᱟᱦᱟᱜ ᱯᱨᱮᱠᱴᱤᱥ ᱨᱮ ᱱᱟᱦᱟᱜ ᱛᱟᱵᱚᱱ, ᱢᱮᱱᱫᱚ ᱱᱟᱦᱟᱜ ᱥᱴᱮᱰᱤᱭᱟᱢ ᱴᱟᱴᱟ ᱢᱳᱴᱚᱨᱥ ᱴᱮᱞᱠᱳ ᱥᱩᱢᱚᱱᱛ ᱢᱩᱞᱜᱟᱣᱠᱚᱨ ᱥᱴᱮᱰᱤᱭᱟᱢ ᱱᱟᱦᱟᱜ᱾ ᱟᱫᱚ ᱴᱷᱤᱠ ᱜᱮᱭᱟ, ᱥᱟᱡᱟᱣ ᱥᱟᱯᱲᱟᱣ ᱨᱮᱰᱤ ᱠᱚᱢᱟ ᱦᱩᱭ ᱟᱠᱟᱱᱟ, ᱱᱤᱛᱚᱜ ᱤᱧ ᱚᱰᱚᱠ ᱩᱛᱟᱹᱨ ᱞᱮᱱ ᱜᱮ᱾ ᱟᱨ ᱱᱚᱣᱟ ᱡᱟᱦᱟᱸ ᱨᱮ ᱱᱟᱦᱟᱜ ᱢᱤᱱᱟᱹᱧᱟ, ᱱᱚᱣᱟ ᱫᱚ ᱱᱟᱦᱟᱜ ᱛᱤᱱ ᱛᱟᱞᱟ ᱵᱤᱞᱰᱤᱝ ᱪᱮᱛᱟᱱ ᱨᱮ ᱛᱟᱵᱚᱱ᱾ ᱟᱨ ᱵᱮᱰᱤᱝ ᱵᱚᱥᱛᱨᱚ ᱠᱚᱧ ᱯᱮᱠ ᱟᱠᱟᱫ, ᱩᱴᱷᱟᱹᱣ ᱩᱛᱟᱹᱨ ᱞᱮᱱ ᱜᱮ ᱱᱤᱛᱚᱜ ᱫᱚ᱾ ᱛᱮᱦᱮᱧᱟᱜ ᱯᱨᱮᱠᱴᱤᱥ ᱫᱚ ᱯᱩᱨᱟᱹᱯᱩᱨᱤ ᱪᱟᱵᱟ ᱩᱛᱟᱹᱨ ᱮᱱᱟ᱾ ᱟᱨ ᱴᱟᱭᱤᱢ ᱥᱟᱰᱮᱭᱮᱱᱟ 10:15᱾ ᱨᱤᱢᱤᱞ ᱟᱠᱟᱫ ᱛᱮ ᱛᱟᱵᱚᱱ ᱚᱱᱠᱟ ᱵᱮᱲᱟ ᱵᱟᱭ ᱴᱷᱤᱠᱟᱹ ᱜᱚᱫᱚᱜ ᱠᱟᱱᱟ᱾ ᱟᱨ ᱱᱤᱛᱚᱜ ᱫᱚ ᱱᱟᱦᱟᱜ ᱨᱩᱢ ᱜᱮ ᱱᱟᱦᱟᱜ ᱤᱧ ᱥᱮᱱᱚᱜᱼᱟ᱾ ᱟᱨ ᱛᱮᱦᱮᱧ ᱠᱷᱚᱱᱟᱜ ᱫᱚ ᱱᱟᱦᱟᱜ, ᱦᱳᱭ, ᱛᱮᱦᱮᱧ ᱠᱷᱚᱱᱟᱜ ᱢᱟ ᱱᱟᱦᱟᱜ ᱥᱴᱟᱨᱴᱤᱝ ᱮᱱᱟ, ᱜᱟᱯᱟ ᱠᱷᱚᱱᱟᱜ ᱫᱚ ᱱᱟᱦᱟᱜ ᱰᱮᱞᱤ ᱰᱮᱞᱤ ᱯᱨᱮᱠᱴᱤᱥ ᱦᱤᱡᱩᱜ ᱦᱩᱭᱩᱜᱼᱟ᱾ ᱜᱟᱯᱟ ᱢᱟ ᱱᱟᱦᱟᱜ ᱢᱮᱪ ᱢᱮᱱᱟᱜᱼᱟ᱾ ᱟᱫᱚ ᱜᱟᱯᱟ ᱫᱚ ᱱᱟᱦᱟᱜ ᱠᱳᱪ ᱮ ᱢᱮᱱ ᱟᱠᱟᱫᱤᱧᱟ, ᱢᱤᱛᱟᱹᱧ ᱠᱟᱱᱟ, "ᱜᱟᱯᱟ ᱫᱚ ᱟᱢ ᱫᱚ ᱯᱨᱮᱠᱴᱤᱥ ᱦᱤᱡᱩᱜ ᱢᱮᱜᱮ᱾" ᱟᱫᱚ ᱜᱟᱯᱟ ᱢᱮᱪ ᱢᱮᱱᱟᱜ ᱨᱮᱦᱚᱸ ᱤᱧ ᱫᱚ ᱱᱟᱦᱟᱜ ᱯᱨᱮᱠᱴᱤᱥ ᱤᱧ ᱦᱤᱡᱩᱜᱼᱟ, ᱪᱮᱫᱟᱜ ᱥᱮ ᱜᱟᱯᱟ ᱢᱮᱪ ᱫᱚ ᱱᱟᱦᱟᱜ ᱤᱧ ᱫᱚ ᱵᱟᱹᱧ ᱠᱷᱮᱞᱟ ᱛᱟᱵᱚᱱ᱾ ᱟᱨ ᱠᱚᱲᱟ ᱠᱚ ᱡᱚᱛᱚ ᱠᱚ ᱩᱴᱷᱟᱹᱣ ᱪᱟᱵᱟᱭᱮᱱᱟ᱾ ᱮᱱᱛᱮ ᱨᱮ ᱨᱟᱡᱩ ᱫᱟ ᱢᱮᱱᱟᱭᱟ, ᱟᱹᱰᱤ ᱫᱤᱱ ᱯᱚᱨᱮ ᱨᱟᱡᱩ ᱥᱟᱶ ᱧᱟᱯᱟᱢ ᱦᱩᱭᱩᱜ ᱠᱟᱱᱟ᱾ ᱨᱟᱡᱩ ᱫᱟ, ᱟᱢᱟᱜ ᱚᱱᱟ ᱦᱮᱸᱫᱮ ᱦᱮᱸᱫᱮ ᱫᱚᱛᱚᱢ ᱦᱚᱨᱚᱜᱮᱫ ᱫᱚ, ᱟᱨ ᱤᱧ ᱚᱱᱟ ᱠᱷᱟᱹᱛᱤᱨ ᱛᱮᱜᱮ ᱤᱧ ᱫᱚ ᱯᱩᱸᱰᱟᱜ ᱤᱧ ᱦᱚᱨᱚᱜ ᱟᱠᱟᱫᱼᱟ᱾ ᱦᱚᱲ ᱦᱚᱸ ᱤᱧ ᱦᱚᱧ ᱦᱮᱸᱫᱮ ᱜᱮᱭᱟ ᱥᱮ᱾ ᱟᱨ ᱪᱮᱫ ᱞᱮᱠᱟ ᱠᱷᱚᱵᱚᱨ, ᱴᱷᱤᱠ ᱜᱮᱭᱟ? ᱟᱨ ᱚᱲᱟᱜ ᱨᱮ ᱵᱟᱹᱦᱩ ᱪᱮᱫ ᱞᱮᱠᱟ? ᱱᱟᱯᱟᱭ ᱜᱮ ᱢᱮᱱᱟᱭᱟ ᱛᱚ? ᱟᱪᱪᱷᱟ᱾ ᱨᱟᱡᱩ ᱫᱟ, ᱫᱮᱞᱟ ᱛᱚᱵᱮ, ᱡᱩᱥ ᱠᱚᱢ ᱠᱤᱨᱤᱧ ᱧᱚᱜ ᱟᱹᱧᱟ ᱪᱮ? ᱟᱹᱰᱤ ᱫᱤᱱ ᱯᱚᱨ ᱞᱟᱝ ᱧᱟᱯᱟᱢ ᱠᱟᱱ ᱫᱚ᱾ ᱦᱮᱸ? ᱠᱷᱟᱣᱟ ᱢᱤᱭᱟᱹᱧ? ᱟᱪᱪᱷᱟ, ᱴᱷᱤᱠ ᱜᱮᱭᱟ, ᱫᱮᱞᱟ ᱛᱚᱵᱮ᱾ ᱥᱚᱱᱫᱤᱯ ᱫᱟ, ᱪᱚᱞᱚ᱾ ᱟᱨ ᱥᱮᱴᱮᱨ ᱦᱩᱭᱱᱟ ᱡᱩᱥ ᱫᱚᱠᱟᱱ᱾ ᱴᱮᱞᱠᱳ ᱮᱨᱤᱭᱟ ᱨᱮᱜᱮ ᱱᱟᱦᱟᱜ ᱱᱚᱣᱟ ᱡᱩᱥ ᱫᱚᱠᱟᱱ ᱫᱚ ᱢᱮᱱᱟᱜᱼᱟ᱾ ᱟᱨ ᱨᱟᱡᱩ ᱦᱚᱸ ᱵᱟᱢ ᱠᱤᱨᱤᱧᱟ ᱛᱟᱦᱮᱸ, ᱱᱩᱭ ᱦᱚᱸ ᱟᱹᱲᱤᱥᱚᱜᱼᱟ ᱛᱟᱵᱚᱱ᱾ ᱟᱨ ᱱᱩᱭ ᱫᱚ ᱛᱮᱦᱮᱧᱟᱜ ᱤᱭᱟᱹ ᱨᱮ ᱵᱷᱤᱰᱤᱭᱳ ᱨᱤᱱᱤᱡ ᱠᱮᱢᱨᱟᱢᱮᱱ ᱮ ᱛᱟᱦᱮᱸ ᱞᱮᱱᱟ ᱛᱟᱦᱮᱸᱫ, ᱜᱚᱲᱚ ᱥᱚᱯᱚᱦᱚᱫ ᱮᱢ ᱟᱠᱟᱫ ᱫᱤᱧᱟ᱾ ᱟᱨ ᱱᱩᱭᱟᱜ ᱧᱩᱛᱩᱢ ᱫᱚ ᱦᱩᱭᱩᱜ ᱠᱟᱱᱟ, ᱟᱯᱠᱟ ᱱᱟᱢ ᱠᱭᱟ ᱵᱟᱛᱟᱭᱮ? ᱞᱟᱠᱠᱤ᱾ ᱞᱟᱠᱠᱤ ᱠᱭᱟ? ᱞᱟᱠᱠᱤ ᱯᱨᱚᱵᱷᱟᱠᱚᱨ᱾ लक्की प्रभाकर। अच्छा, ठीक है, thank you आज कैमरा करने के लिए। ᱟᱨ ᱡᱩᱥ ᱨᱮᱰᱤᱭᱮᱱᱟ᱾ ᱳᱦᱳ, ᱨᱟᱡᱩ ᱫᱟ ᱱᱚᱜᱼᱚᱭ᱾ लीजिए। ᱟᱨ ᱱᱤᱛᱚᱜ ᱫᱚ ᱱᱟᱦᱟᱜ ᱡᱩᱥ ᱞᱮ ᱧᱩ ᱧᱚᱜᱟ ᱛᱟᱵᱚᱱ, ᱟᱹᱞ ᱡᱩᱥ᱾ ᱨᱟᱡᱩ ᱫᱟ ᱠᱤᱪᱷᱩ ᱫᱚ᱾ ᱟᱨ ᱫᱚᱦᱲᱟ ᱢᱮᱛᱟᱭ ᱢᱮ᱾ भैया, ओ भैया। और दीजिए। ᱟᱨ ᱯᱨᱮᱠᱴᱤᱥ ᱠᱷᱚᱱᱟᱜ ᱦᱚᱸ ᱨᱩᱢ ᱛᱮ ᱥᱮᱴᱮᱨ ᱩᱛᱟᱹᱨ ᱦᱩᱭᱱᱟ᱾ ᱟᱨ ᱱᱤᱛᱚᱜ ᱫᱚ ᱱᱟᱦᱟᱜ ᱱᱚᱣᱟ ᱜᱤᱧ ᱡᱚᱢᱟ ᱛᱟᱵᱚᱱ, ᱴᱟᱭᱤᱢ ᱥᱟᱰᱮᱭᱮᱱᱟ 11ᱴᱟ᱾ ᱟᱱᱰᱟ ᱢᱮᱱᱟᱜᱼᱟ, ᱠᱮᱞᱟ ᱢᱮᱱᱟᱜᱼᱟ ᱟᱨ ᱵᱨᱮᱰ ᱢᱤᱫᱴᱟᱝ ᱢᱮᱱᱟᱜᱼᱟ᱾ ᱟᱨ ᱱᱚᱣᱟ ᱡᱚᱢ ᱠᱟᱛᱮᱫ ᱜᱮ ᱡᱟᱹᱯᱤᱫ ᱦᱩᱭᱩᱜᱼᱟ ᱱᱤᱛᱚᱜ ᱫᱚ ᱛᱟᱵᱚᱱ᱾ ᱟᱨ ᱯᱟᱠᱟᱯᱟᱠᱤ 2-3 ᱵᱟᱡᱮ ᱩᱛᱟᱹᱨ ᱫᱟᱠᱟ ᱫᱚ ᱱᱟᱦᱟᱜ ᱤᱧ ᱡᱚᱢᱟ᱾ ᱟᱫᱚ ᱚᱱᱮ ᱚᱱᱠᱟ ᱟᱹᱛᱩ ᱫᱤᱥᱚᱢ ᱠᱷᱚᱱᱟᱜ ᱚᱱᱟ ᱚᱲᱟᱜ ᱥᱮᱴᱮᱨ ᱦᱩᱭᱱᱟ, ᱟᱹᱛᱩ ᱫᱤᱥᱚᱢ ᱵᱟᱹᱜᱤ ᱦᱩᱭᱟᱫ ᱛᱤᱧᱟ᱾ ᱟᱨ ᱵᱚᱥ ᱦᱚᱸᱭ ᱢᱮᱱᱮᱫᱼᱟ, "ᱱᱤᱛᱚᱜ ᱦᱮᱡ ᱠᱟᱛᱮ ᱱᱚᱰᱮ ᱨᱤᱠᱚᱵᱷᱟᱨᱤ ᱢᱮ᱾" ᱱᱤᱛᱚᱜ ᱫᱚ ᱱᱟᱦᱟᱜ ᱢᱮᱪ ᱠᱚᱫᱚ ᱵᱟᱹᱧ ᱠᱷᱮᱞᱟ ᱛᱟᱵᱚᱱ, ᱦᱚᱲᱢᱚ ᱨᱤᱠᱚᱵᱷᱟᱨᱤ ᱠᱟᱛᱮ ᱱᱟᱦᱟᱜ ᱤᱧ ᱠᱷᱮᱞᱟ᱾ ᱟᱨ ᱢᱮᱪ ᱫᱚ ᱦᱟᱸᱜ ᱜᱟᱯᱟ ᱢᱮᱱᱟᱜᱼᱟ, ᱢᱮᱱᱫᱚ ᱴᱟᱴᱟ ᱢᱳᱴᱚᱨᱥ ᱵᱷᱟᱨᱥᱮᱥ ᱡᱷᱟᱲᱠᱷᱚᱸᱰ ᱥᱯᱳᱨᱴᱤᱝ ᱠᱞᱟᱵᱽ ᱥᱟᱞᱟᱜ JRD stadium ᱱᱟᱦᱟᱜ ᱢᱮᱱᱟᱜᱼᱟ, 3:30 ᱵᱟᱡᱮ ᱠᱷᱚᱱᱟᱜ ᱱᱟᱦᱟᱜ ᱛᱟᱵᱚᱱ᱾ ᱟᱫᱚ ᱜᱟᱯᱟ ᱢᱮᱪ ᱫᱚ ᱱᱟᱦᱟᱜ ᱤᱧ ᱵᱟᱹᱧ ᱠᱷᱮᱞᱟ, ᱯᱟᱨᱴᱤᱥᱤᱯᱮᱴ ᱟᱹᱧ, ᱯᱞᱮᱭᱟᱨ ᱥᱟᱶ ᱥᱟᱯᱲᱟᱣ ᱠᱟᱛᱮᱫ ᱡᱚᱲᱟᱣ ᱨᱮ ᱤᱧ ᱛᱟᱦᱮᱸ ᱧᱚᱜ ᱠᱚᱜᱼᱟ, ᱮᱠᱥᱴᱨᱟ ᱨᱤᱧ ᱫᱩᱲᱩᱵ ᱧᱚᱜ ᱠᱚᱜᱼᱟ ᱛᱟᱵᱚᱱ, ᱮᱠᱥᱴᱨᱟ ᱨᱮ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨᱦᱚᱸ ᱱᱟᱦᱟᱜ ᱱᱮᱠᱥᱴ ᱵᱷᱤᱰᱤᱭᱳ ᱵᱚᱦᱩᱛ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱤᱧ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾